ᱟᱨ ᱱᱚᱛᱮ ᱱᱩᱠᱩ ᱦᱚᱲ ᱵᱷᱤᱲ ᱯᱮ ᱧᱮᱞ ᱮᱫᱟ, ᱟᱹᱰᱤ ᱨᱟᱹᱜᱤ᱾ ᱦᱟᱱᱛᱮ ᱞᱟᱦᱟ ᱥᱮᱫ ᱵᱚᱦᱚᱜ ᱯᱮ ᱧᱮᱞ ᱮᱫᱟ, ᱵᱚᱦᱚᱜ᱾ ᱟᱨ ᱱᱚᱜᱼᱚ ᱱᱟ ᱦᱩᱭᱩᱜ ᱠᱟᱱᱟ ᱨᱚᱛᱷ ᱢᱮᱞᱟ᱾ ᱟᱨ ᱟᱫᱚ ᱨᱟᱱᱤ ᱵᱟᱸᱫᱷ ᱨᱮᱫᱚ ᱱᱚᱝᱠᱟ ᱦᱩᱭᱩᱜᱼᱟ ᱥᱮ ᱵᱟᱝ ᱵᱟᱹᱧ ᱵᱟᱲᱟᱭᱟ᱾ ᱟᱥᱚᱞᱮ ᱤᱧᱟᱹᱜ ᱦᱩᱭᱩᱜ ᱠᱟᱱᱟ, ᱤᱧᱟᱹᱜ ᱞᱟᱭᱤᱯᱷ ᱨᱮ ᱱᱤᱭᱟᱹ ᱢᱮᱥᱟ ᱵᱟᱨ ᱫᱷᱟᱣ, ᱯᱮ ᱫᱷᱟᱣ ᱨᱚᱛᱷ ᱤᱧ ᱧᱮᱞ ᱮᱫᱟ᱾ ᱫᱤᱱ ᱠᱟᱞᱚᱢ ᱱᱚᱝᱠᱟ ᱛᱮᱜᱤᱧ ᱛᱟᱵ ᱞᱮᱱᱟ, ᱚᱱᱟ ᱠᱷᱟᱹᱛᱤᱨ ᱛᱮ᱾ ᱟᱨ ᱢᱤᱫ ᱫᱷᱟᱣ ᱠᱟᱹᱴᱤᱡ ᱨᱤᱧ ᱧᱮᱞ ᱞᱮᱫᱟ᱾ ᱟᱨ ᱱᱚᱜᱼᱚᱭ ᱧᱮᱞ ᱮᱫᱟ, ᱱᱚᱜᱼᱚ ᱱᱚᱣᱟ ᱫᱚ ᱵᱟᱲᱮ ᱵᱩᱴᱟᱹ, ᱦᱮᱸ, ᱵᱟᱲᱮ ᱵᱩᱴᱟᱹ ᱥᱩᱨ ᱨᱮ ᱢᱮᱞᱟ ᱠᱚ ᱪᱮᱫ ᱠᱚ ᱵᱟᱹᱭᱥᱟᱹᱣ ᱠᱟᱱᱟ᱾ ᱱᱚᱰᱮ ᱦᱚᱲ ᱠᱚ ᱟᱹᱰᱤ ᱡᱟᱹᱥᱛᱤ ᱦᱚᱲ ᱢᱮᱱᱟᱜ ᱠᱚᱣᱟ, ᱟᱹᱰᱤ ᱡᱟᱹᱥᱛᱤ ᱦᱚᱲ, ᱟᱹᱰᱤ ᱡᱟᱹᱥᱛᱤ, ᱟᱹᱰᱤ ᱡᱟᱹᱥᱛᱤ᱾ ᱟᱨ ᱚᱱᱟ ᱠᱚᱨᱮ ᱟᱹᱰᱤ ᱠᱤᱪᱷᱩ ᱠᱚ ᱫᱚᱠᱟᱱ ᱟᱠᱟᱫᱼᱟ, ᱱᱚᱣᱟ ᱫᱷᱟᱨᱮ ᱦᱚᱸ ᱟᱹᱰᱤ ᱠᱤᱪᱷᱩ ᱠᱚ ᱫᱚᱠᱟᱱ ᱟᱠᱟᱫᱼᱟ, ᱱᱚᱣᱟ ᱠᱚᱨᱮ ᱦᱚᱸ ᱤᱭᱟᱹ ᱫᱚᱠᱟᱱ ᱠᱚ, ᱪᱮᱫ ᱠᱚ ᱪᱷᱳ ᱮᱱᱮᱡ ᱨᱮᱱᱟᱜ ᱢᱚᱲᱦᱟ ᱫᱚᱠᱟᱱ ᱠᱚ ᱱᱚᱰᱮ᱾ ᱦᱮᱸ, ᱱᱚᱰᱮ ᱯᱮ ᱧᱮᱞ ᱫᱟᱲᱮᱭᱟᱜᱼᱟ᱾ ᱱᱚᱰᱮ ᱪᱷᱳ ᱨᱮᱱᱟᱜ ᱢᱩᱠᱷᱳᱥ᱾ চলো, আমরা ঠাকুরটাকে আগে টানিয়ে নিই, ঠাকুরটা। ᱟᱨ ᱦᱟᱱᱛᱮ, ᱱᱚᱛᱮ ᱦᱚᱲ᱾ ᱟᱫᱚ ᱦᱟᱱᱛᱮ ᱥᱮᱴᱮᱨ ᱟᱞᱟᱝ ᱦᱟᱸᱜ ᱠᱷᱟᱱ, ᱠᱳᱱᱳ ᱚᱥᱩᱵᱤᱫᱷᱟ ᱵᱟᱹᱱᱩᱜᱼᱟ᱾ ᱦᱮᱸ, ᱟᱫᱚ ᱱᱚᱰᱮ ᱦᱮᱡ ᱢᱟᱱᱮ ᱜᱮ ᱞᱟᱝ ᱥᱮᱴᱮᱨ ᱠᱟᱫᱟ ᱟᱢᱨᱩ ᱦᱟᱥᱟ᱾ ᱟᱨ ᱱᱚᱣᱟ ᱠᱚᱨᱮ ᱦᱚᱲ ᱯᱮ ᱧᱮᱞᱮᱫ ᱠᱚᱣᱟ, ᱦᱚᱲ ᱟᱹᱰᱤ ᱡᱟᱹᱥᱛᱤ, ᱦᱚᱲ ᱟᱹᱰᱤ ᱡᱟᱹᱥᱛᱤ᱾ ᱟᱨ ᱱᱚᱜᱼᱚᱭ ᱱᱚᱛᱮ ᱠᱮᱴᱮᱡ ᱧᱚᱜ, ᱠᱮᱴᱮᱡ ᱧᱚᱜ ᱥᱟᱵ ᱠᱟᱜ ᱦᱩᱭᱩᱜᱼᱟ, ᱵᱟᱠᱷᱟᱱ ᱧᱩᱨᱩᱜᱼᱟ᱾ ᱱᱚᱰᱮ ᱨᱟᱥᱛᱟ ᱠᱞᱤᱭᱟᱨ ᱞᱟᱹᱜᱤᱫ ᱨᱟᱥᱛᱟ ᱨᱮ ᱦᱚᱲ ᱠᱚ ᱵᱟᱠᱚ ᱛᱤᱸᱜᱩ ᱦᱚᱪᱚ ᱟᱠᱚ ᱠᱟᱱᱟ᱾ ᱞᱟᱹᱭ ᱫᱟᱠᱚ, "ᱞᱚᱜᱚᱱ ᱞᱚᱜᱚᱱ ᱛᱟᱵᱚᱜ ᱯᱮ, ᱵᱟᱠᱷᱟᱱ ᱥᱟᱭᱤᱰ ᱥᱮᱫ ᱪᱟᱞᱟᱜ ᱯᱮ᱾" ᱚᱱᱟ ᱫᱷᱟᱨᱮ ᱦᱚᱲ ᱯᱮ ᱧᱮᱞᱮᱫ ᱠᱚᱣᱟ᱾ ᱵᱟᱵᱟᱨᱮ, ᱵᱟᱵᱟᱨᱮ᱾ ᱟᱯᱮ ᱵᱷᱤᱲ ᱨᱮᱞᱤᱧ ᱟᱠᱚᱴ ᱠᱟᱱᱟ᱾ ᱵᱟᱹᱞᱤᱧ ᱪᱟᱞᱟᱣ ᱫᱟᱲᱮᱭᱟᱜ ᱠᱟᱱᱟ᱾ ᱱᱚᱰᱮ ᱡᱟ ᱵᱷᱤᱲ, ᱦᱮᱸ ᱥᱮ᱾ ᱟᱨ ᱱᱤᱡᱮᱨᱟᱜ ᱞᱚᱜᱚᱱ ᱢᱚᱛᱚ ᱵᱟᱝ ᱪᱟᱞᱟᱣ ᱟᱹᱱᱤᱡ ᱠᱟᱱᱟ᱾ ᱟᱨ ᱱᱚᱛᱮ ᱫᱚ ᱥᱟᱭᱤᱰ ᱥᱟᱭᱤᱰ ᱫᱚ ᱵᱟᱹᱞᱤᱧ ᱪᱟᱞᱟᱜ ᱠᱟᱱᱟ, ᱟᱹᱞᱤᱧ ᱫᱚ ᱛᱟᱞᱟ ᱥᱚᱲᱚᱠ ᱥᱚᱲᱚᱠ ᱛᱮᱞᱤᱧ ᱪᱟᱞᱟᱜ ᱠᱟᱱᱟ᱾ ᱛᱤᱱᱟᱹᱜ ᱞᱤᱧ ᱧᱮᱧᱟᱢ ᱮᱫᱟ, ᱤᱱᱟᱹᱜ ᱫᱚᱞᱤᱧ ᱩᱫᱩᱜ ᱮᱫᱟ, ᱟᱨ ᱡᱟᱦᱟᱸ ᱠᱚ ᱵᱟᱹᱞᱤᱧ ᱧᱮᱧᱟᱢ ᱮᱫᱟ, ᱚᱱᱟ ᱠᱚᱫᱚ ᱵᱟᱹᱞᱤᱧ ᱩᱫᱩᱜ ᱮᱫᱟ᱾ ᱟᱨ ᱱᱚᱣᱟ ᱫᱷᱟᱨᱮ ᱫᱚ ᱢᱤᱱᱤ ᱢᱟᱨᱠᱮᱴ ᱵᱟᱹᱭᱥᱟᱹᱣ ᱠᱟᱱᱟ᱾ ᱟᱪᱪᱷᱟ, ᱢᱤᱱᱤ ᱢᱟᱨᱠᱮᱴ ᱥᱮᱫ ᱠᱟᱹᱴᱤᱡ ᱞᱟᱝ ᱵᱚᱞᱚᱜᱼᱟ ᱥᱮ ᱪᱮᱫ? ᱟᱨ ᱠᱟᱹᱴᱤᱡ ᱞᱟᱝ ᱩᱫᱩᱜ ᱠᱚᱜᱮ, ᱠᱟᱨᱚᱱ ᱚᱱᱮ ᱚᱸᱰᱮ ᱜᱮ ᱪᱟᱵᱟᱣ ᱠᱟᱱᱟ, ᱦᱮᱸ ᱥᱮ? ᱚᱱᱟ ᱥᱟᱢᱟᱝ ᱨᱮ ᱚᱱᱮ ᱚᱸᱰᱮ ᱦᱟᱹᱨᱤᱡ, ᱚᱱᱮ ᱚᱱᱟ ᱠᱷᱩᱱᱴᱤ ᱞᱟᱭᱤᱴ ᱧᱮᱞᱚᱜ ᱠᱟᱱ, ᱦᱟᱱᱮ ᱫᱟᱨᱮ ᱠᱚ ᱧᱮᱞᱚᱜ ᱠᱟᱱ, ᱮᱸᱰᱮ ᱜᱮ ᱪᱟᱵᱟᱣ ᱠᱟᱱᱟ᱾ ᱟᱫᱚ ᱱᱚᱛᱮ ᱢᱤᱱᱤ ᱢᱟᱨᱠᱮᱴ ᱠᱟᱹᱴᱤᱡ ᱧᱮᱞ ᱤᱧ ᱵᱚᱞᱚ ᱞᱟᱹᱜᱤᱫ᱾ ᱱᱚᱣᱟ ᱦᱩᱭᱩᱜ ᱠᱟᱱᱟ ᱢᱤᱱᱤ ᱢᱟᱨᱠᱮᱴ ᱨᱟᱥᱛᱟ ᱠᱟᱱᱟ ᱥᱮ ᱵᱟᱝ ᱠᱟᱱᱟ? ᱚᱠᱟ ᱥᱮᱫ ᱪᱚᱞᱤᱧ ᱵᱚᱞᱚᱭᱮᱱᱟ᱾ ᱟᱪᱪᱷᱟ, ᱱᱚᱝᱠᱟ ᱛᱮᱜᱮ ᱵᱚᱞᱚ ᱫᱚ ᱱᱚᱜᱼᱚᱭ ᱱᱚᱸᱰᱮ ᱠᱚ ᱤᱭᱟᱹ ᱵᱮᱱᱟᱣ ᱟᱠᱟᱫ ᱥᱮ, ᱚᱱᱠᱟ ᱛᱮᱜᱮᱞᱤᱧ ᱵᱚᱞᱚᱜ ᱠᱟᱱᱟ᱾ ᱟᱨ ᱱᱚᱣᱟ ᱫᱚ ᱦᱩᱭᱩᱜ ᱠᱟᱱ ᱛᱟᱹᱞᱤᱧᱟ ᱫᱤᱛᱤᱭᱚ ᱯᱟᱨᱴ᱾ ᱡᱟᱦᱟᱸᱭ ᱠᱚ ᱢᱤᱫᱴᱟᱝ 1 ᱱᱚᱢᱵᱚᱨ ᱯᱟᱨᱴ ᱵᱟᱯᱮ ᱧᱮᱞ ᱠᱟᱫᱟ, ᱚᱱᱟ ᱨᱮᱫᱚ ᱨᱚᱛ ᱜᱟᱹᱰᱤ ᱠᱚ ᱛᱟᱦᱮᱸ ᱞᱮᱱᱟ᱾ ᱱᱚᱣᱟ ᱨᱮᱫᱚ ᱨᱚᱛ ᱜᱟᱹᱰᱤ ᱠᱚᱫᱚ ᱵᱟᱹᱱᱩᱜᱼᱟ, ᱱᱚᱣᱟ ᱨᱮᱫᱚ ᱢᱤᱱᱤ ᱢᱟᱨᱠᱮᱴ ᱟᱨ ᱦᱚᱲ ᱢᱮᱱᱟᱜ ᱠᱚᱣᱟ᱾ ᱚᱸᱰᱮ ᱪᱮᱫ ᱞᱮᱠᱟ ᱠᱚ ᱪᱷᱟᱠᱟᱣ ᱫᱟ ᱞᱟᱹᱰᱩ ᱠᱚ, ᱦᱮᱸ, ᱞᱟᱹᱰᱩ ᱪᱷᱟᱠᱟᱣ ᱨᱮᱱᱟᱜ ᱥᱴᱟᱭᱤᱞ ᱦᱚᱸ ᱢᱮᱱᱟᱜᱼᱟ ᱟᱹᱰᱤ ᱪᱮᱦᱨᱟ᱾ ᱱᱚᱣᱟ ᱯᱮ ᱧᱮᱞ ᱫᱟ, ᱟᱹᱪᱩᱨ ᱨᱮᱱᱟᱜ ᱥᱴᱟᱭᱤᱞ ᱯᱮ ᱧᱮᱞ ᱫᱟ, ᱛᱤᱱᱟᱹᱜ ᱪᱮᱦᱨᱟ ᱟᱹᱪᱩᱨ ᱫᱟᱭ᱾ ᱳ ᱵᱟᱵᱟ ᱨᱮ, ᱦᱮᱸ᱾ ᱟᱨ ᱡᱟᱦᱟᱸᱭ ᱠᱚ ᱥᱮᱬᱟ ᱠᱟᱛᱟ ᱵᱚᱱ ᱯᱮ, ᱦᱮᱸ ᱥᱮ᱾ ᱡᱟᱦᱟᱸᱭ ᱠᱚ ᱡᱩᱫᱤ ᱱᱚᱝᱠᱟ ᱞᱟᱹᱰᱩ ᱯᱮ ᱟᱹᱪᱩᱨ ᱛᱟᱵᱚᱱᱟ, ᱟᱹᱰᱤ ᱪᱮᱦᱨᱟ ᱧᱮᱞᱚᱜ ᱛᱟᱵᱚᱱᱟ ᱧᱮᱞ ᱦᱚᱸ᱾ ᱟᱨ ᱱᱚᱜᱼᱚᱭ ᱱᱚᱛᱮ ᱦᱚᱲ ᱠᱚ ᱧᱮᱞᱮᱫ ᱠᱚᱣᱟ ᱯᱮ, ᱟᱹᱰᱤ ᱨᱟᱹᱜᱤ ᱦᱚᱲ ᱚᱱᱟ ᱠᱚᱨᱮ ᱵᱟᱠᱚ ᱥᱟᱦᱚᱵ ᱠᱟᱱᱟ᱾ ᱱᱚᱣᱟ ᱠᱚᱨᱮ ᱟᱥᱚᱞᱮ ᱫᱟᱜ ᱠᱷᱟᱹᱛᱤᱨ ᱦᱟᱸᱰᱮ ᱱᱟᱰᱮ ᱵᱟᱝ ᱠᱚ ᱤᱭᱟᱹᱣ ᱠᱟᱫᱟ᱾ ᱥᱮᱛᱟᱜ ᱵᱮᱲᱟᱭ ᱫᱟᱜ ᱞᱮᱫᱟᱭ᱾ ᱟᱨ ᱱᱚᱣᱟ ᱫᱚ ᱦᱩᱭᱩᱜ ᱠᱟᱱᱟ ᱢᱤᱱᱤ ᱢᱟᱨᱠᱮᱴ᱾ ᱳᱨᱮ ᱵᱟᱵᱟ ᱨᱮ, ᱱᱚᱰᱮ ᱫᱚ ᱟᱹᱰᱤ ᱨᱟᱹᱜᱤ ᱞᱮᱸᱡᱮᱫ ᱟᱹᱱᱤᱡᱼᱟ, ᱢᱟᱱᱮ ᱡᱚᱛᱚ ᱦᱚᱲ ᱵᱟᱸᱫᱮ ᱛᱩᱞ ᱠᱟᱛᱮ ᱠᱚ ᱛᱟᱲᱟᱢ ᱵᱟᱲᱟᱭᱮᱫᱟ᱾ ᱟᱨ ᱟᱹᱞᱤᱧ ᱫᱚ ᱥᱩᱴ ᱯᱮᱱᱴ ᱞᱤᱧ ᱦᱚᱨᱚᱜ ᱠᱟᱫᱟ, ᱚᱱᱟᱛᱮ ᱵᱟᱹᱞᱤᱧ ᱛᱩᱞ ᱵᱟᱲᱟᱭᱮᱫᱟ᱾ ᱟᱨ ᱡᱟᱦᱟᱸᱭ ᱠᱚ ᱚᱱᱠᱟ ᱜᱮ ᱡᱩᱛᱟᱹ ᱠᱚ ᱤᱭᱟᱹ ᱠᱚᱠᱚ ᱤᱭᱟᱹ ᱠᱟᱫᱟ, ᱟᱹᱞᱤᱧ ᱞᱚᱥᱚᱫ ᱞᱮᱱ ᱨᱮᱦᱚᱸ ᱴᱷᱤᱠ ᱜᱮᱛᱟᱞᱤᱧᱟ ᱟᱹᱞᱤᱧ ᱫᱚ᱾ ᱟᱨ ᱱᱚᱜᱼᱚᱭ ᱱᱚᱣᱟ ᱫᱷᱟᱨᱮ ᱢᱤᱱᱤ ᱢᱟᱨᱠᱮᱴ ᱨᱮ ᱦᱚᱲ ᱵᱷᱤᱲ ᱯᱮ ᱧᱮᱞᱮᱫ ᱠᱚᱣᱟ, ᱦᱮᱸ, ᱥᱮᱬᱟ ᱥᱮᱬᱟ ᱠᱚ ᱡᱷᱟᱯ ᱵᱟᱲᱟᱭᱮᱫᱟ᱾ ᱟᱨ ᱟᱹᱞᱤᱧ ᱦᱚᱸᱞᱤᱧ ᱡᱷᱟᱯᱮᱫ ᱜᱮᱭᱟ, ᱢᱟᱱᱮ ᱡᱷᱟᱯ ᱥᱟᱶᱛᱮ ᱮᱠᱵᱟᱨᱮᱢ ᱛᱟᱵᱮᱨ ᱜᱚᱫ ᱮᱱ ᱜᱮ᱾ ᱚᱱᱟᱛᱮ ᱵᱟᱹᱞᱤᱧ ᱧᱮᱞ ᱮᱫᱟ᱾ ᱱᱚᱰᱮ ᱫᱚ ᱥᱩᱫᱷᱩ, ᱱᱚᱰᱮ ᱫᱚ ᱥᱚᱝᱥᱟᱨ ᱨᱮᱱᱟᱜ ᱡᱤᱱᱤᱥ ᱠᱚ, ᱠᱟᱨᱚᱱ ᱥᱚᱝᱥᱟᱨᱤ ᱦᱚᱲ ᱜᱮ ᱨᱚᱛᱷ ᱢᱮᱞᱟ ᱧᱮᱞ ᱫᱚᱠᱚ ᱦᱤᱡᱩᱜᱼᱟ᱾ ᱟᱨ ᱱᱚᱛᱮ ᱱᱚᱜᱼᱚᱭ ᱪᱮᱫ ᱠᱚ ᱠᱷᱮᱞᱱᱟ ᱠᱚᱠᱚ ᱦᱟᱛᱟᱣ ᱠᱟᱫᱟ ᱵᱟᱹᱵᱩ ᱛᱟᱠᱚ, ᱢᱟᱹᱭ ᱛᱟᱠᱚ᱾ ᱱᱚᱛᱮ ᱟᱨ ᱦᱟᱱᱟ ᱫᱷᱟᱨᱮ, ᱦᱟᱱᱛᱮ ᱦᱚᱸ ᱦᱚᱨᱮᱠ ᱢᱟᱞ 40 ᱴᱟᱠᱟ᱾ ᱦᱮᱸ, ᱟᱨ ᱱᱚᱛᱮ ᱫᱚᱢᱮ ᱥᱩᱨ ᱥᱩᱨ ᱪᱟᱞᱟᱣ ᱠᱟᱛᱮ ᱫᱚ ᱵᱟᱹᱞᱤᱧ ᱫᱮᱠᱷᱟᱣ ᱫᱟ, ᱱᱚᱝᱠᱟ ᱥᱟᱺᱜᱤᱧ ᱥᱟᱺᱜᱤᱧ ᱛᱮᱜᱮ ᱧᱮᱞ ᱛᱟᱵᱚᱱ ᱯᱮ᱾ ᱦᱮᱸ, ᱟᱨ ᱥᱩᱨ ᱥᱩᱨ ᱢᱟ ᱢᱟᱱᱮ ᱛᱟᱞᱟ ᱛᱟᱞᱟ ᱛᱮᱫᱚ ᱯᱷᱟᱸᱠᱟ, ᱢᱟᱱᱮ ᱠᱟᱹᱴᱤᱡ ᱰᱟᱦᱟᱨ ᱞᱤᱧ ᱧᱟᱢ ᱫᱟ, ᱫᱷᱟᱨᱮ ᱛᱮᱫᱚ ᱛᱟᱲᱟᱢ ᱡᱟᱭᱜᱟ ᱵᱟᱹᱱᱩᱜᱼᱟ, ᱦᱮᱸ ᱥᱮ᱾ ᱟᱨ ᱚᱱᱟ ᱠᱚᱨᱮ ᱦᱟᱱᱮ ᱦᱟᱸᱰᱮ ᱱᱟᱜᱚᱨᱫᱚᱞᱟ ᱯᱮ ᱧᱮᱧᱟᱢ ᱫᱟ ᱞᱟᱦᱟ ᱥᱮᱫ ᱨᱮ, ᱞᱟᱦᱟ ᱥᱮᱫ ᱨᱮᱫᱚ ᱱᱟᱜᱚᱨᱫᱚᱞᱟ ᱢᱮᱱᱟᱜᱼᱟ᱾ ᱟᱨ ᱚᱱᱟ ᱠᱚᱨᱮ, ᱵᱟᱵᱟᱨᱮ, ᱵᱟᱵᱟᱨᱮ, ᱱᱚᱰᱮ ᱦᱚᱸ ᱦᱟᱸᱰᱮ ᱨᱚᱛ ᱢᱮᱞᱟ ᱞᱮᱠᱟ ᱜᱮᱞᱤᱧ ᱵᱩᱡᱽ ᱮᱫᱟ᱾ ᱦᱮᱸ᱾ ᱟᱨ ᱚᱱᱞᱤ 40 ᱴᱟᱠᱟ ᱞᱟᱹᱭ ᱛᱟᱹᱞᱤᱧᱟ, ᱚᱱᱞᱤ 40 ᱴᱟᱠᱟ ᱫᱟᱢ᱾ ᱟᱨ ᱱᱚᱛᱮ, ᱳᱨᱮ ᱵᱟᱵᱟᱨᱮ, ᱟᱭᱳ, ᱡᱟ ᱠᱚ ᱴᱷᱮᱞᱟᱣ ᱮᱱᱮᱡ ᱠᱟᱱᱟ᱾ ᱟᱨ ᱴᱷᱮᱞᱟᱣ ᱡᱚᱢ ᱦᱚᱸ ᱦᱮᱡ ᱦᱩᱭ ᱠᱟᱱᱟ᱾ ᱟᱨ ᱴᱷᱮᱞᱟᱣ ᱦᱚᱸ ᱡᱚᱢ ᱫᱚᱨᱠᱟᱨ ᱠᱟᱱᱟ, ᱦᱮᱸ ᱵᱟᱝ? ᱦᱮᱸ, ᱢᱮᱞᱟ ᱵᱚᱞᱮ ᱠᱟᱛᱷᱟ, ᱴᱷᱮᱞᱟᱣ ᱵᱟᱢ ᱡᱚᱢᱟ, ᱛᱟ ᱠᱚᱠᱷᱚᱱᱳ ᱦᱚᱭ? ᱟᱨ ᱱᱩᱠᱩ ᱥᱟᱱᱟᱢ ᱠᱚᱜᱮ ᱠᱚ ᱦᱮᱡ ᱠᱟᱱᱟ ᱚᱱᱟ ᱠᱚᱨᱮ᱾ ᱟᱨ ᱚᱱ ᱚᱱᱛᱮ ᱱᱟᱜᱚᱨᱫᱚᱞᱟ ᱠᱚ ᱟᱹᱰᱤ ᱨᱟᱹᱜᱤ ᱠᱚ ᱟᱹᱪᱩᱨᱚᱜ ᱠᱟᱱᱟ, ᱦᱚᱲ ᱠᱚᱠᱚ ᱞᱟᱫᱮᱭᱮᱫ ᱠᱚᱣᱟ ᱱᱤᱛᱚᱜ ᱫᱚ᱾ ᱟᱹᱞᱤᱧ ᱦᱚᱸᱞᱤᱧ ᱥᱮᱴᱮᱨᱚᱜ ᱠᱟᱱᱟ ᱱᱚᱜᱼᱚ ᱱᱚᱛᱮ᱾ ᱵᱟᱵᱟᱨᱮ, ᱵᱟᱵᱟᱨᱮ᱾ ᱦᱮᱸ, ᱟᱹᱞᱤᱧᱟᱜ ᱚᱵᱚᱥᱛᱷᱟ ᱱᱚᱜᱼᱚ ᱱᱚᱝᱠᱟ᱾ ᱟᱨ ᱚᱱᱛᱮ ᱢᱟᱭᱤᱠ ᱠᱚ ᱵᱟᱡᱟᱣ ᱮᱫᱟ ᱟᱹᱰᱤ ᱨᱟᱹᱜᱤ᱾ ᱟᱨ ᱚᱱᱛᱮ ᱫᱚ ᱵᱟᱹᱞᱤᱧ ᱛᱩᱞᱟᱹᱣ ᱠᱚᱣᱟ᱾ ᱦᱮᱸ, ᱠᱚᱯᱤᱨᱟᱭᱤᱴ ᱥᱮᱨᱮᱧ ᱵᱟᱡᱟᱜ ᱠᱟᱱᱟ, ᱰᱟᱱᱥ ᱰᱤᱥ ᱠᱚ ᱵᱟᱡᱟᱣ ᱦᱚᱪᱚᱭᱮᱫᱟ ᱟᱨ ᱟᱹᱞᱤᱧ ᱦᱚᱸᱞᱤᱧ ᱵᱟᱡᱟᱣ ᱦᱚᱪᱚᱭᱮᱫᱟ ᱱᱚᱛᱮ᱾ ᱟᱨ ᱱᱚᱣᱟ ᱫᱷᱟᱨᱮ ᱪᱟᱵᱟ ᱠᱮᱫᱟᱞᱤᱧ, ᱱᱚᱣᱟ ᱫᱷᱟᱨᱮ ᱫᱚ᱾ ᱟᱨ ᱚᱸᱰᱮ ᱟᱹᱰᱤ ᱨᱚᱠᱚᱢᱟᱜ ᱟᱹᱰᱤ ᱪᱮᱦᱨᱟᱱᱟᱜ ᱢᱮᱱᱟᱜᱼᱟ, ᱜᱤᱫᱽᱨᱟᱹ ᱠᱷᱮᱞ, ᱟᱭᱳ ᱠᱷᱮᱞ, ᱚᱲᱟᱜ ᱨᱮᱱ ᱥᱟᱱᱟᱢ ᱠᱚ, ᱦᱮᱸ ᱥᱮ, 60 ᱴᱟᱠᱟ, 80 ᱴᱟᱠᱟ, 100 ᱴᱟᱠᱟ, ᱟᱞᱟᱫᱟ ᱟᱞᱟᱫᱟ ᱠᱚ ᱤᱭᱟᱹ ᱠᱟᱫᱟ, ᱚᱞ ᱠᱟᱫᱟ ᱱᱚᱰᱮ 60, 80, 100, ᱦᱮᱸ ᱥᱮ, ᱠᱟᱯ ᱠᱷᱚᱱᱟᱜ ᱡᱚᱛᱚ ᱠᱤᱪᱷᱩ ᱟᱨᱟᱢᱵᱷᱚ ᱠᱟᱛᱮ ᱱᱚᱜᱼᱚ ᱱᱟ ᱠᱚ ᱢᱮᱱᱟᱜᱼᱟ, ᱟᱹᱰᱤ ᱪᱮᱦᱨᱟ ᱪᱮᱦᱨᱟ ᱞᱟᱵᱟᱥ ᱞᱩᱵᱩᱥ ᱡᱤᱱᱤᱥ ᱠᱚ, ᱦᱮᱸ, ᱠᱟᱯ ᱯᱞᱮᱴ ᱠᱚ, ᱠᱟᱯ ᱯᱞᱮᱴ ᱠᱚ ᱢᱮᱱᱟᱜᱼᱟ᱾ ᱟᱨ ᱨᱮᱞ ᱜᱟᱹᱰᱤ ᱨᱮ ᱢᱚᱱᱮ ᱦᱚᱭ ᱵᱟᱭ ᱫᱮᱡ ᱵᱟᱲᱟ ᱟᱠᱟᱱᱟ᱾ ᱫᱮᱡ ᱠᱟᱱᱟᱢ ᱨᱮᱞ ᱜᱟᱹᱰᱤ ᱨᱮ ᱟᱢ ᱡᱟᱦᱟᱸ ᱛᱤᱥ? ᱨᱮᱞ ᱜᱟᱹᱰᱤ ᱨᱮ ᱵᱟᱭ ᱫᱮᱡ ᱵᱟᱲᱟ ᱟᱠᱟᱱᱟ, ᱤᱧ ᱫᱩᱧ ᱫᱮᱡ ᱠᱟᱱᱟ᱾ ᱦᱮᱸ, ᱤᱧ ᱫᱩᱧ ᱫᱮᱡ ᱵᱟᱲᱟ ᱟᱠᱟᱱᱟ ᱨᱮᱞ ᱜᱟᱹᱰᱤ ᱨᱮ᱾ ᱟᱨ ᱢᱟᱱ ᱫᱤᱥᱚᱢ ᱵᱟᱭ ᱫᱮᱡ ᱵᱟᱲᱟ ᱟᱠᱟᱱ ᱛᱟᱹᱞᱤᱧᱟ᱾ ᱩᱱᱤ ᱦᱟᱸᱜ ᱨᱮᱞ ᱜᱟᱹᱰᱤ ᱨᱮ ᱫᱮᱡᱚᱜ ᱛᱟᱹᱞᱤᱧᱟᱭ ᱞᱟᱹᱭᱫᱟᱭ᱾ ᱵᱟᱭ ᱫᱮᱡᱚᱜ ᱨᱮᱦᱚᱸ ᱧᱮᱞ ᱧᱮᱞ ᱨᱮᱦᱚᱸ ᱞᱤᱧ ᱦᱮᱡ ᱠᱟᱱᱟ᱾ ᱱᱚᱜᱼᱚᱭ ᱫᱟᱜ ᱛᱮᱠᱚ ᱪᱤᱠᱟᱹ ᱪᱟᱵᱟᱣ ᱠᱟᱫᱟ ᱱᱚᱰᱮ᱾ ᱱᱩᱱᱟᱹᱜ ᱦᱚᱲ ᱠᱚ ᱛᱟᱲᱟᱢ ᱵᱟᱲᱟᱭᱮᱫᱟ, ᱛᱟᱹᱣ ᱨᱮᱦᱚᱸ ᱫᱟᱜ ᱜᱮ ᱡᱷᱟᱨᱱᱟ ᱨᱟᱠᱟᱵ ᱠᱟᱱᱟ᱾ ᱟᱨ ᱱᱚᱸᱰᱮ ᱦᱩᱭᱩᱜ ᱠᱟᱱᱟ ᱦᱮᱞᱤᱠᱮᱯᱴᱟᱨ᱾ ᱱᱚᱜᱼᱚ ᱱᱚᱸᱰᱮ ᱦᱮᱞᱤᱠᱮᱯᱴᱟᱨ ᱨᱮ ᱵᱟᱹᱵᱩ ᱛᱟᱠᱚ ᱠᱚ ᱫᱮᱡ ᱠᱟᱱᱟ᱾ ᱛᱤᱱᱟᱹᱜ ᱪᱮᱦᱨᱟ ᱦᱮᱞᱤᱠᱮᱯᱴᱟᱨ ᱯᱮ ᱧᱮᱞ ᱮᱫᱟ ᱱᱚᱛᱮ᱾ ᱟᱨ ᱱᱚᱜᱼᱚᱭ ᱤᱧ ᱦᱚᱸ ᱢᱤᱱᱟᱹᱧᱟ ᱦᱮᱞᱤᱠᱮᱯᱴᱟᱨ ᱥᱩᱨ ᱨᱮᱜᱮ᱾ ᱟᱨ ᱦᱟᱱᱟ ᱱᱚᱛᱮ ᱱᱟᱜᱚᱨᱫᱚᱞᱟ ᱟᱹᱣᱨᱤ ᱠᱚ ᱟᱹᱪᱩᱨᱟ, ᱛᱤ ᱨᱮᱠᱚ ᱟᱹᱪᱩᱨ ᱫᱚ ᱦᱟᱸᱜ ᱠᱷᱟᱱ ᱵᱟᱹᱧ ᱞᱟᱹᱭ ᱫᱟᱲᱮᱭᱟᱜ ᱠᱟᱱᱟ᱾ ᱟᱨ ᱱᱚᱛᱮ, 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 ᱳ ᱵᱟᱵᱟ ᱨᱮ, ᱟᱹᱰᱤ ᱵᱷᱤᱲ, ᱟᱹᱰᱤ ᱵᱷᱤᱲ᱾ ᱦᱮᱸ, ᱟᱨ ᱱᱩᱠᱩ ᱦᱚᱲ ᱠᱚᱯᱮ ᱧᱮᱞᱮᱫ ᱠᱚᱣᱟ, ᱟᱨ ᱦᱟᱱᱮ ᱦᱟᱱᱛᱮ ᱠᱚ ᱟᱹᱪᱩᱨ ᱫᱟ᱾ ᱱᱚᱣᱟᱴᱟᱜ ᱦᱚᱸ ᱵᱚᱱᱫᱚ ᱠᱮᱫᱟ ᱠᱚ, ᱱᱚᱣᱟ ᱦᱚᱸ ᱫᱩᱞᱩᱜ ᱠᱟᱱ ᱛᱟᱦᱮᱱᱟ᱾ ᱱᱚᱰᱮ ᱠᱟᱹᱴᱤᱡ ᱠᱟᱹᱴᱤᱡ ᱢᱟᱹᱭ ᱛᱟᱠᱚ, ᱵᱟᱹᱵᱩ ᱛᱟᱠᱚ ᱠᱚ ᱫᱚᱱ ᱵᱟᱲᱟᱭ ᱫᱟᱠᱚ, ᱨᱟᱹᱥᱠᱟᱹᱭ ᱫᱟᱠᱚ ᱟᱹᱰᱤ ᱪᱮᱦᱨᱟ᱾ ᱦᱮᱸ, ᱟᱫᱚ ᱥᱮᱬᱟ ᱦᱚᱲ ᱫᱚ ᱫᱚᱱ ᱜᱟᱱᱚᱜᱼᱟ ᱥᱮ ᱵᱟᱝ ᱵᱟᱹᱧ ᱵᱟᱲᱟᱭᱟ᱾ ᱟᱞᱮ ᱵᱤᱫᱟᱹᱞ ᱨᱮᱫᱚ ᱱᱚᱣᱟ ᱠᱚᱫᱚ ᱵᱟᱝ ᱛᱟᱦᱮᱸ ᱞᱮᱱᱟ, ᱥᱮ ᱛᱟᱦᱮᱸ ᱞᱮᱱᱟ, ᱟᱫᱚ ᱟᱞᱮ ᱫᱚ ᱨᱮᱸᱜᱮᱡ ᱚᱨᱮᱡ ᱦᱚᱲ ᱥᱮ, ᱟᱫᱚ ᱩᱱ ᱫᱚ ᱱᱚᱣᱟ ᱠᱚᱫᱚ ᱵᱟᱞᱮ ᱢᱚᱱᱮ ᱵᱟᱲᱟᱜ ᱠᱟᱱ ᱛᱟᱦᱮᱱᱟ᱾ 40 ᱴᱟᱠᱟ ᱠᱟᱛᱮ ᱠᱚ ᱫᱚᱱᱟ ᱱᱚᱜᱼᱚᱭ ᱱᱚᱰᱮ᱾ ᱱᱚᱜᱼᱚᱭ ᱜᱤᱫᱽᱨᱟᱹ ᱫᱚᱱ, ᱜᱤᱫᱽᱨᱟᱹ ᱫᱚᱱ 40 ᱴᱟᱠᱟ᱾ ᱟᱫᱚ ᱛᱤᱱᱟᱹᱜ ᱜᱷᱟᱹᱲᱤᱡ ᱠᱚ ᱫᱚᱱ ᱦᱚᱪᱚ ᱠᱚᱣᱟ ᱵᱟᱹᱧ ᱵᱟᱲᱟᱭᱟ᱾ ᱦᱮᱸ, ᱚᱸᱰᱮ ᱜᱤᱫᱽᱨᱟᱹ ᱠᱚ ᱠᱟᱱᱟ ᱠᱚ, ᱫᱮᱡᱚᱜ ᱠᱟᱱᱟ ᱠᱚ, ᱱᱚᱰᱮ ᱠᱚ ᱫᱚᱱ ᱫᱟ᱾ ᱟᱨ ᱩᱱᱠᱩ ᱠᱚ ᱫᱮᱡ ᱠᱟᱱᱟ ᱜᱤᱫᱽᱨᱟᱹ ᱠᱚ᱾ ᱟᱨ ᱦᱟᱱᱟ ᱫᱷᱟᱨᱮ ᱟᱨ ᱢᱤᱫᱴᱟᱝ ᱢᱮᱱᱟᱜᱼᱟ, ᱦᱟᱱᱟ ᱫᱷᱟᱨᱮ ᱢᱟᱨᱩᱛᱤ ᱜᱟᱹᱰᱤ ᱠᱚ ᱪᱮᱫ ᱠᱚ, ᱢᱟᱨᱩᱛᱤ ᱜᱟᱹᱰᱤ ᱠᱚ ᱠᱟᱹᱴᱤᱡ ᱧᱮᱞᱟᱜ ᱜᱮ᱾ ᱚᱱᱛᱮ ᱦᱚᱸ, ᱚᱱᱛᱮ ᱟᱯᱮ ᱵᱟᱯᱮ ᱧᱮᱞ ᱠᱟᱜᱼᱟ, ᱦᱮᱸ ᱥᱮ? ᱚᱱᱟᱴᱟᱜ ᱫᱚᱱ ᱨᱮ ᱚᱱᱟ ᱛᱤᱱᱟᱹᱜ ᱜᱟᱱ ᱠᱚ ᱫᱮᱡᱚᱜ ᱠᱟᱱᱟ ᱚᱱᱟᱨᱮ, ᱚᱱᱟ ᱦᱚᱸᱯᱮ ᱧᱮᱞ ᱠᱚᱣᱟ᱾ ᱟᱨ ᱟᱹᱞᱤᱧ ᱢᱟᱞᱤᱧ ᱧᱮᱞᱮᱫ ᱠᱚᱜᱮ᱾ ᱟᱥᱚᱞᱮ ᱴᱷᱤᱠ ᱴᱷᱟᱠ ᱵᱷᱤᱰᱤᱭᱳ ᱵᱟᱝ ᱨᱟᱠᱟᱵ ᱠᱟᱱ ᱨᱮᱦᱚᱸ ᱟᱞᱚᱯᱮ ᱢᱚᱱᱮᱭᱟ ᱡᱟᱦᱟᱱᱟᱜ ᱫᱚ, ᱦᱮᱸ ᱥᱮ? ᱫᱚᱢᱮ ᱛᱟᱹᱯᱤᱧ ᱟᱹᱱᱤᱡ ᱠᱟᱱᱟ, ᱛᱟᱹᱯᱤᱧ ᱫᱚ ᱛᱟᱹᱯᱤᱧ ᱛᱟᱹᱯᱤᱧ ᱜᱮ, ᱦᱮᱸ ᱥᱮ? ᱢᱮᱞᱟ ᱠᱚᱫᱚ ᱛᱟᱹᱯᱤᱧ ᱛᱟᱹᱯᱤᱧ ᱜᱮᱠᱚ ᱧᱮᱞᱟ᱾ ᱦᱟᱱᱮ ᱦᱟᱸᱰᱮ ᱛᱟᱞᱟᱨᱮ ᱪᱤᱞᱤ ᱪᱚ ᱟᱹᱪᱩᱨᱚᱜ ᱠᱟᱱᱟ᱾ ᱚᱸᱰᱮ ᱜᱤᱫᱽᱨᱟᱹ ᱟᱭᱳ, ᱚᱸᱰᱮ ᱜᱤᱫᱽᱨᱟᱹ ᱟᱭᱳ ᱟᱹᱪᱩᱨᱚᱜ ᱠᱟᱱᱟ ᱛᱟᱞᱟᱨᱮ, ᱟᱨ ᱚᱸᱰᱮ ᱛᱟᱞᱟ ᱫᱷᱟᱨᱮ ᱫᱷᱟᱨᱮ ᱛᱮ ᱜᱤᱫᱽᱨᱟᱹ ᱠᱚ ᱫᱮᱡ ᱠᱟᱱᱟ᱾ ᱟᱨ ᱱᱚᱛᱮ ᱱᱚᱣᱟ ᱫᱷᱟᱨᱮ ᱱᱚᱜᱼᱚᱭ ᱱᱚᱰᱮ ᱫᱚ 50 ᱴᱟᱠᱟ᱾ ᱦᱮᱸ, ᱱᱚᱰᱮ ᱡᱟᱦᱟᱸᱭ ᱠᱚ ᱫᱮᱡᱚᱜ ᱠᱟᱱᱟ, ᱮᱠᱵᱟᱨᱮ ᱟᱹᱰᱤ ᱪᱮᱦᱨᱟ ᱡᱟᱭᱜᱟ᱾ ᱳ ᱵᱟᱵᱟ ᱨᱮ, ᱛᱤ ᱨᱮᱪᱚ ᱦᱟᱸᱜ ᱠᱚ ᱟᱨᱟᱢᱵᱚᱭᱟ᱾ ᱟᱨᱟᱢᱵᱚᱭ ᱯᱮᱭᱟ ᱵᱚᱭᱦᱟ, ᱠᱟᱹᱴᱤᱡ ᱞᱚᱜᱚᱱ ᱧᱚᱜ᱾ ᱟᱨ ᱦᱟᱯᱮ ᱟᱨ ᱛᱤᱱᱟᱹᱜ ᱜᱟᱱ ᱥᱤᱴ ᱦᱚᱭᱛᱳ ᱠᱷᱟᱹᱞᱤ ᱢᱮᱱᱟᱜ ᱜᱮᱭᱟ᱾ ᱟᱨ ᱱᱩᱠᱩ ᱯᱮ ᱧᱮᱞᱮᱫ ᱠᱚᱣᱟ, ᱠᱟᱹᱴᱤᱡ ᱜᱮ ᱟᱹᱪᱩᱨ ᱵᱚᱱ ᱧᱮᱞ ᱠᱚᱣᱟ, ᱦᱮᱸ ᱥᱮ? ᱟᱨ ᱱᱚᱛᱮ ᱫᱚ ᱡᱚᱢᱟᱜ ᱢᱮᱱᱟᱜᱼᱟ, ᱟᱨ ᱦᱟᱱᱛᱮ ᱪᱮᱫ ᱠᱚᱪᱚ ᱢᱮᱱᱟᱜᱼᱟ᱾ ᱟᱨ ᱚᱱᱛᱮ ᱚᱱᱮ ᱵᱟᱹᱧ ᱞᱟᱹᱭ ᱠᱮᱫᱟ, ᱜᱤᱫᱽᱨᱟᱹ ᱟᱭᱳ ᱟᱹᱪᱩᱨᱚᱜ ᱠᱟᱱᱟᱭ ᱚᱸᱰᱮ, ᱟᱨ ᱥᱟᱶᱛᱮ ᱜᱤᱫᱽᱨᱟᱹ ᱠᱚ ᱩᱱᱠᱩ᱾ ᱟᱨ ᱱᱚᱰᱮ ᱱᱩᱠᱩ ᱦᱚᱲ ᱠᱚ᱾ ᱱᱚᱣᱟ ᱨᱮ ᱮᱠᱷᱚᱱ ᱮᱠᱷᱚᱱᱳ ᱦᱚᱲ ᱯᱮᱨᱮᱡ ᱠᱟᱱᱟ ᱠᱚ ᱥᱮ ᱟᱹᱣᱨᱤ, ᱵᱟᱹᱧ ᱞᱟᱹᱭ ᱫᱟᱲᱮᱭᱟᱜ ᱠᱟᱱᱟ᱾ ᱟᱫᱚ ᱛᱤᱨᱮ ᱠᱚ ᱟᱹᱪᱩᱨ ᱫᱟ ᱦᱟᱸᱜ ᱠᱷᱟᱱ, ᱱᱚᱰᱮ ᱠᱟᱹᱴᱤᱡ ᱟᱹᱪᱩᱨ ᱵᱚᱱ ᱧᱮᱞ ᱠᱚᱣᱟ, ᱦᱮᱸ ᱥᱮ? ᱦᱮᱸ, ᱩᱱᱠᱩ ᱠᱚ ᱟᱬᱜᱚ ᱪᱟᱵᱟ ᱠᱮᱫ ᱠᱚᱣᱟ ᱠᱚ, ᱡᱟᱦᱟᱸᱭ ᱠᱚ ᱵᱟᱹᱲᱛᱤ ᱠᱚ ᱛᱟᱦᱮᱸ ᱞᱮᱱᱟ ᱥᱮ ᱪᱮᱫ? ᱦᱮᱸ, ᱟᱨ ᱵᱟᱨ ᱦᱚᱲ, ᱵᱟᱨ ᱦᱚᱲ ᱠᱚ ᱞᱟᱹᱭᱫᱟ, ᱵᱟᱨ ᱦᱚᱲ, ᱵᱟᱨ ᱦᱚᱲ ᱠᱷᱟᱱ ᱜᱮ ᱟᱹᱪᱩᱨᱚᱜᱼᱟ᱾ ᱦᱟᱱᱟᱴᱟᱜ ᱦᱚᱸ ᱟᱹᱣᱨᱤ ᱟᱹᱪᱩᱨᱚᱜᱼᱟ, ᱦᱟᱱᱟᱴᱟᱜ, ᱦᱟᱱᱟᱴᱟᱜ, ᱦᱟᱱᱟ ᱫᱷᱟᱨᱮ ᱢᱮᱱᱟᱜᱼᱟ᱾ ᱟᱨ ᱦᱟᱱᱮ ᱪᱟᱹᱞᱩ ᱠᱮᱫᱟᱭ, ᱱᱚᱜᱼᱚᱭ ᱧᱮᱞ ᱠᱮᱫᱟ ᱯᱮ, ᱚᱱᱮ ᱚᱱᱠᱟ ᱠᱟᱸᱪ ᱠᱚ ᱥᱟᱰᱮ ᱠᱟᱱᱟ᱾ ᱟᱨ ᱦᱩᱭ ᱠᱟᱱᱟ, ᱱᱚᱣᱟ ᱫᱚ ᱱᱤᱱ ᱜᱷᱟᱹᱲᱤᱡ ᱜᱮᱵᱚᱱ ᱧᱮᱞᱟ, ᱦᱮᱸ ᱥᱮ? ᱟᱨ ᱦᱟᱱᱛᱮ ᱦᱟᱱᱟᱴᱟᱜ ᱠᱚ ᱛᱤᱨᱮᱠᱚ ᱟᱹᱪᱩᱨ ᱫᱟ ᱥᱮ ᱵᱟᱠᱚ ᱟᱹᱪᱩᱨ ᱫᱟ, ᱟᱨ ᱵᱟᱝᱠᱷᱟᱱ ᱦᱟᱱᱛᱮ ᱞᱤᱧ ᱪᱟᱞᱟᱜᱼᱟ ᱦᱟᱸᱜ ᱠᱷᱟᱱ, ᱦᱟᱱᱛᱮ ᱟᱫᱚ ᱞᱤᱧ ᱥᱚᱡᱷᱮᱭᱟ᱾ ᱟᱫᱚ ᱦᱟᱱᱟᱴᱟᱜ ᱟᱹᱪᱩᱨ ᱫᱚᱠᱚ ᱢᱚᱱᱮ ᱦᱚᱭ ᱛᱤᱱᱟᱹᱜ ᱜᱟᱱ ᱦᱚᱲ ᱵᱟᱹᱠᱤ ᱢᱮᱱᱟᱜ ᱠᱚᱣᱟ, ᱚᱱᱮ ᱠᱚ ᱞᱟᱫᱮᱭᱮᱫ ᱠᱚᱜᱮᱭᱟ᱾ ᱵᱟᱹᱲᱤᱡ ᱠᱟᱱ ᱛᱟᱠᱚ, ᱦᱟᱸᱰᱮ ᱦᱟᱸᱰᱮ ᱱᱟᱴ ᱠᱚ ᱴᱟᱭᱤᱴ ᱫᱟ, ᱦᱟᱸᱰᱮ ᱦᱟᱸᱰᱮ ᱪᱮᱛᱟᱱ ᱨᱮ ᱦᱟᱹᱱᱤ ᱫᱮᱡ ᱠᱟᱱᱟᱭ, ᱱᱟᱴ ᱮ ᱴᱟᱭᱤᱴ ᱫᱟ, ᱚᱸᱰᱮ ᱦᱚᱭᱛᱳ ᱵᱟᱹᱲᱤᱡ ᱠᱟᱱ ᱛᱟᱠᱚ ᱠᱟᱹᱴᱤᱡ, ᱚᱱᱟ ᱠᱷᱟᱹᱛᱤᱨ ᱯᱨᱚᱵᱞᱮᱢ ᱠᱷᱟᱹᱛᱤᱨ ᱛᱮ ᱵᱟᱝ ᱠᱚ ᱪᱟᱹᱞᱩ ᱠᱟᱫᱟ᱾ ᱱᱚᱜᱼᱚ ᱱᱚᱛᱮ ᱯᱟᱲᱟ ᱫᱤᱫᱤ, ᱯᱟᱲᱟ ᱢᱟᱹᱭ ᱛᱟᱠᱚ ᱢᱮᱱᱟᱜ ᱠᱚᱣᱟ ᱱᱚᱣᱟ ᱠᱚᱨᱮ ᱜᱚᱴᱟ ᱜᱮ᱾ ᱦᱮᱸ, ᱱᱚᱛᱮ ᱟᱨ ᱱᱚᱰᱮ ᱠᱟᱹᱴᱤᱡ ᱜᱤᱫᱽᱨᱟᱹ ᱢᱟᱹᱭ ᱛᱟᱠᱚᱣᱟᱜ ᱨᱮᱞ ᱜᱟᱹᱰᱤ, ᱠᱟᱹᱴᱤᱡ ᱠᱟᱹᱴᱤᱡ ᱨᱮᱞ ᱜᱟᱹᱰᱤ ᱱᱚᱣᱟ ᱫᱚ, ᱦᱮᱸ, ᱠᱟᱹᱴᱤᱡ ᱢᱟᱹᱭ ᱛᱟᱠᱚ ᱞᱟᱹᱜᱤᱫ᱾ ᱱᱚᱣᱟ ᱫᱚ ᱞᱟᱛᱟᱨ ᱨᱮ ᱪᱟᱞᱟᱜᱼᱟ, ᱦᱟᱸᱰᱮ ᱡᱟᱦᱟᱸ ᱢᱮᱱᱟᱜᱼᱟ, ᱦᱟᱸᱰᱮ ᱫᱚ ᱠᱟᱹᱴᱤᱡ ᱪᱮᱛᱟᱱ ᱨᱮ ᱪᱟᱞᱟᱜ ᱠᱟᱱᱟ᱾ ᱟᱨ ᱱᱚᱜᱼᱚᱭ ᱱᱩᱠᱩ ᱠᱟᱹᱴᱤᱡ ᱠᱟᱹᱴᱤᱡ ᱢᱟᱹᱭ ᱯᱮ ᱧᱮᱞᱮᱫ ᱠᱚᱣᱟ, ᱱᱩᱠᱩ ᱠᱚ ᱫᱮᱡ ᱠᱟᱱᱟ ᱠᱚ, ᱱᱩᱠᱩ ᱡᱚᱛᱚ ᱢᱮᱲᱦᱮᱫ ᱠᱚ ᱟᱞᱚᱢ ᱡᱚᱴᱮᱫᱟ, ᱥᱚᱥᱚ ᱴᱟᱱᱤᱭᱟ ᱠᱟᱨᱮᱱ, ᱵᱩᱡᱽ ᱫᱟᱢ? ᱦᱳᱭ, ᱟᱨ ᱱᱚᱜᱼᱚᱭ ᱱᱚᱰᱮ ᱥᱤᱴ ᱠᱚ, ᱨᱮᱞ ᱜᱟᱹᱰᱤ ᱦᱚᱸ ᱥᱤᱴ ᱯᱮᱨᱮᱡᱚᱜ ᱠᱟᱱᱟ ᱦᱟᱸᱜ ᱠᱷᱟᱱ᱾ ᱟᱨ ᱱᱚᱜᱼᱚᱭ ᱠᱚ ᱪᱟᱹᱞᱩᱭᱮᱫᱟ, ᱟᱨᱟᱢᱵᱚ ᱠᱮᱫᱟ ᱠᱚ ᱱᱚᱜᱼᱚᱭ ᱱᱚᱣᱟᱴᱟᱜ ᱠᱟᱹᱴᱤᱡ ᱜᱤᱫᱽᱨᱟᱹ ᱨᱮᱞ ᱜᱟᱹᱰᱤ᱾ ᱱᱚᱜᱼᱚᱭ ᱛᱤᱱᱟᱹᱜ ᱪᱮᱦᱨᱟ ᱪᱟᱞᱟᱜ ᱠᱟᱱᱟ᱾ ᱦᱟᱱᱠᱩ ᱦᱟᱸᱰᱮ ᱫᱷᱚᱠᱚ ᱯᱚᱠᱚ, ᱫᱷᱚᱠᱚ ᱯᱚᱠᱚ, ᱫᱷᱚᱠᱚ ᱯᱚᱠᱚ ᱵᱟᱝ ᱥᱟᱰᱮ ᱠᱟᱱ ᱫᱚᱭᱟ᱾ ᱛᱚᱵᱮ ᱫᱷᱚᱠᱚ ᱯᱚᱠᱚ, ᱫᱷᱚᱠᱚ ᱯᱚᱠᱚ ᱥᱟᱰᱮ ᱦᱚᱪᱚᱭ ᱯᱮ᱾ ᱳ, ᱟᱹᱰᱤ ᱪᱮᱦᱨᱟ, ᱟᱹᱰᱤ ᱪᱮᱦᱨᱟ, ᱟᱹᱰᱤ ᱪᱮᱦᱨᱟ, ᱟᱹᱰᱤ ᱪᱮᱦᱨᱟ᱾ ᱳᱨᱮ ᱵᱟᱵᱟ ᱨᱮ, ᱛᱤᱱᱟᱹᱜ ᱨᱟᱹᱥᱠᱟᱹ᱾ ᱟᱞᱮ ᱥᱚᱢᱚᱭ ᱫᱚ ᱱᱚᱣᱟ ᱜᱟᱹᱰᱤ ᱠᱚᱫᱚ ᱵᱟᱝ ᱛᱟᱦᱮᱸ ᱞᱮᱱᱟ, ᱚᱠᱟᱨᱮᱢ ᱫᱮᱡᱚᱜᱼᱟ? ᱦᱮᱸ, ᱟᱞᱮ ᱫᱚ ᱰᱟᱭᱨᱮᱠᱴ ᱦᱟᱱᱟ ᱢᱟᱨᱟᱝ ᱟᱜ ᱨᱮᱜᱮ ᱞᱮ ᱫᱮᱡ ᱠᱟᱱᱟ᱾ ᱦᱮᱸ, ᱚᱱᱟ ᱦᱚᱸ ᱦᱟᱱᱟ ᱟᱹᱰᱤ, ᱟᱹᱰᱤ, ᱟᱹᱰᱤ ᱢᱟᱨᱟᱝ ᱦᱟᱨᱟ ᱠᱟᱛᱮ᱾ ᱟᱨ ᱱᱩᱠᱩ ᱫᱚ ᱚᱱᱟ ᱠᱟᱹᱴᱤᱡ ᱨᱮ, ᱟᱨ ᱩᱱ ᱫᱚ ᱟᱞᱮ ᱥᱮᱫ ᱦᱚᱸ ᱵᱟᱠᱚ ᱤᱫᱤ ᱵᱟᱲᱟᱭᱮᱫ ᱛᱟᱦᱮᱱᱟ ᱱᱚᱣᱟ ᱠᱚᱫᱚ, ᱦᱮᱸ ᱥᱮ᱾ ᱟᱨ ᱱᱩᱠᱩ ᱱᱚᱜᱼᱚᱭ ᱵᱟᱨ ᱯᱮ ᱫᱷᱟᱣ ᱠᱚ ᱟᱹᱪᱩᱨ ᱮᱱᱟ, ᱟᱫᱚ ᱱᱤᱛᱚᱜ ᱫᱚ ᱦᱟᱱᱮ ᱛᱮ ᱢᱟᱨᱟᱝ ᱟᱜ ᱠᱚ ᱟᱹᱪᱩᱨᱟ ᱥᱮ ᱠᱚ ᱪᱤᱠᱟᱹᱭᱟ, ᱠᱟᱹᱴᱤᱡ ᱚᱱᱟ ᱢᱟᱨᱟᱝ ᱟᱜ ᱧᱮᱞ ᱦᱩᱭᱩᱜᱼᱟ᱾ ᱦᱮᱸ, ᱟᱨ ᱱᱚᱜᱼᱚᱭ ᱱᱚᱛᱮ ᱢᱟᱨᱟᱝ ᱥᱮᱫ ᱤᱧ ᱪᱟᱞᱟᱜ ᱠᱟᱱᱟ᱾ ᱟᱨ ᱩᱱᱠᱩᱣᱟᱜ ᱫᱚ ᱥᱟᱹᱛ ᱮᱱ ᱛᱟᱠᱚᱣᱟ, ᱚᱱᱮ ᱠᱚ ᱵᱚᱱᱫᱚ ᱠᱮᱫᱟ ᱟᱨ ᱠᱚ ᱵᱚᱫᱚᱞ ᱠᱮᱫ ᱠᱚᱣᱟ᱾ ᱛᱤᱱ ᱜᱷᱟᱹᱲᱤᱡ ᱪᱚᱠᱚ ᱟᱹᱪᱩᱨᱮᱫ ᱠᱚᱣᱟ ᱟᱨ 50 ᱴᱟᱠᱟ ᱠᱚ ᱦᱟᱛᱟᱣ ᱮᱫᱟ, ᱢᱟᱥᱮ᱾ ᱦᱮᱸ, ᱚᱱᱟ ᱛᱮᱜᱮ ᱡᱟᱹᱱᱤᱡ ᱠᱷᱟᱱ ᱟᱞᱮ ᱠᱚᱫᱚ ᱵᱟᱠᱚ ᱫᱮᱡ ᱠᱟᱜ ᱞᱮᱭᱟ ᱯᱟᱹᱦᱤᱞ ᱟᱨᱠᱤ᱾ ᱟᱨ ᱱᱚᱰᱮ ᱱᱚᱜᱼᱚᱭ ᱱᱩᱠᱩ ᱵᱟᱹᱵᱩ ᱜᱤᱫᱽᱨᱟᱹ ᱫᱚᱱ ᱵᱟᱲᱟ᱾ ᱦᱮᱸ, ᱤᱧ ᱦᱚᱸ ᱵᱟᱹᱧ ᱫᱚᱱ ᱵᱟᱲᱟ ᱠᱟᱫᱟ, ᱮᱠᱷᱚᱱᱳ ᱯᱚᱨᱡᱚᱱᱛᱚ ᱟᱹᱣᱨᱤᱧ ᱫᱚᱱ ᱵᱟᱲᱟᱭᱟ᱾ ᱦᱮᱸ, ᱱᱩᱠᱩ ᱛᱟᱵᱮᱨ ᱵᱟᱲᱟᱭ ᱠᱟᱱᱟ ᱠᱚ, ᱜᱤᱛᱤᱡ ᱵᱟᱲᱟᱭ ᱠᱟᱱᱟ ᱠᱚ, ᱵᱟᱵᱟ ᱨᱮ, ᱰᱤᱜᱵᱟᱹᱡᱤ ᱵᱟᱲᱟᱭ ᱠᱟᱱᱟ ᱠᱚ, ᱡᱟᱦᱟᱸᱭ ᱡᱟᱦᱟᱸ ᱞᱮᱠᱟ ᱜᱮ ᱫᱟᱲᱮᱭᱟᱜᱼᱟᱭ ᱚᱱᱠᱟ ᱜᱮ ᱠᱚ ᱫᱟᱲᱮᱭᱟᱜ ᱠᱟᱱᱟ᱾ ᱦᱟᱱᱠᱩ ᱪᱮᱛᱟᱱ ᱨᱮ, ᱠᱤᱪᱷᱩ ᱠᱤᱪᱷᱩ ᱫᱚ ᱪᱮᱛᱟᱱ ᱨᱮᱠᱚ ᱫᱚᱱ ᱫᱟ᱾ ᱟᱨ ᱱᱚᱰᱮ ᱫᱚ ᱵᱟᱝ, ᱟᱹᱞᱤᱧ ᱫᱚ ᱦᱟᱸᱰᱮ ᱞᱤᱧ ᱧᱮᱞᱟ, ᱚᱸᱰᱮ ᱤᱭᱟᱹ ᱪᱤᱞᱤ ᱠᱟᱱᱟᱭ, ᱰᱨᱟᱜᱚᱱ ᱥᱮ ᱪᱤᱞᱤ ᱠᱚ ᱢᱮᱛᱟ ᱠᱚᱣᱟ ᱵᱟᱵᱟ? ᱦᱮᱸ, ᱰᱨᱟᱜᱚᱱᱮ ᱡᱷᱩᱞᱟᱹᱜ ᱠᱟᱱᱟ ᱦᱟᱱᱛᱮ ᱱᱟᱛᱮ, ᱩᱱᱤ ᱠᱟᱹᱴᱤᱡ ᱞᱤᱧ ᱧᱮᱞᱮᱭᱟ᱾ ᱮ ᱨᱳᱜᱟ, ᱚᱠᱚᱭ ᱪᱚᱧ ᱟᱞᱲᱟᱣ ᱠᱮᱫᱮᱭᱟ᱾ ᱟᱨ ᱱᱚᱜᱼᱚ ᱱᱚᱛᱮ, ᱱᱚᱰᱮ ᱚᱱᱟ ᱰᱨᱟᱜᱚᱱ ᱨᱮᱠᱚ, ᱚᱱᱟ ᱫᱚ ᱡᱷᱤᱞᱞᱟᱹᱜ ᱠᱟᱱᱟ ᱠᱚ ᱱᱚᱛᱮ, ᱪᱮᱛᱟᱱ ᱥᱮ ᱞᱟᱛᱟᱨ ᱥᱮ, ᱱᱩᱠᱩ ᱠᱚ ᱦᱟᱸᱜ ᱧᱮᱞ ᱯᱮ ᱦᱟᱸᱜ ᱠᱷᱟᱱ ᱪᱮᱫ ᱞᱮᱠᱟ ᱠᱚ ᱡᱷᱤᱞᱞᱟᱹ ᱦᱚᱪᱚ ᱠᱚᱣᱟ ᱦᱟᱱᱛᱮ ᱱᱟᱛᱮ, ᱦᱮᱸ ᱥᱮ᱾ ᱟᱨ ᱜᱤᱫᱽᱨᱟᱹ ᱠᱚᱠᱚ ᱫᱚᱦᱚ ᱠᱟᱫᱟ, ᱡᱷᱩᱞᱞᱟᱹ ᱯᱟᱹᱥᱤᱨ ᱠᱟᱠᱚ ᱯᱮ ᱦᱟᱸᱜ ᱠᱷᱟᱱ ᱦᱟᱱᱛᱮ ᱱᱟᱛᱮ᱾ ᱵᱟᱵᱟ ᱨᱮ, ᱵᱟᱵᱟ ᱨᱮ᱾ ᱟᱭᱳ, ᱟᱹᱰᱤ ᱞᱩᱜᱩᱵ ᱜᱮ ᱪᱟᱞᱟᱜ ᱠᱟᱱᱟ᱾ ᱩᱱᱠᱩ ᱜᱚᱜᱚ ᱦᱚᱲ ᱠᱚ ᱫᱮᱡ ᱠᱟᱱᱟ, ᱯᱟᱹᱨᱠᱟᱹᱣ ᱜᱮᱭᱟ ᱠᱚ ᱥᱮ᱾ ᱚᱱᱮ ᱯᱮ ᱧᱮᱞ ᱫᱟ, ᱟᱨ ᱦᱟᱱᱟᱴᱟᱜ ᱦᱚᱸᱠᱚ ᱪᱟᱹᱞᱩ ᱠᱮᱫᱟ᱾ ᱦᱟᱱᱮ ᱦᱟᱱᱟᱴᱟᱜ ᱧᱮᱞ ᱯᱮ, ᱢᱟᱨᱟᱝᱟᱜ ᱟᱹᱪᱩᱨᱚᱜ ᱠᱟᱱᱟ ᱥᱮ, ᱢᱟᱨᱟᱝᱟᱜ ᱦᱚᱸ ᱟᱹᱪᱩᱨᱚᱜ ᱠᱟᱱᱟ᱾ ᱟᱨ ᱱᱚᱣᱟᱴᱟᱜ ᱦᱚᱸᱠᱚ ᱫᱩᱞᱞᱩᱜ ᱠᱟᱱᱟ᱾ ᱱᱚᱣᱟᱴᱟᱜ ᱛᱮᱫᱚ ᱚᱱᱟ ᱦᱩᱰᱤᱧ ᱢᱮᱥᱤᱱ ᱛᱮᱠᱚ ᱪᱟᱹᱞᱩᱭᱮᱫᱟ, ᱱᱚᱣᱟᱴᱟᱜ ᱢᱮᱥᱤᱱ ᱛᱮ᱾ ᱟᱨ ᱩᱱᱠᱩ ᱪᱮᱛᱟᱱ ᱨᱮᱠᱚ ᱟᱹᱪᱩᱨᱚᱜ ᱠᱟᱱᱟ, ᱜᱳᱞᱢᱟᱞ ᱫᱟᱠᱚ ᱩᱱᱠᱩ ᱦᱚᱸ᱾ ᱟᱹᱰᱤ ᱪᱮᱦᱨᱟ ᱠᱚ ᱧᱮᱞᱚᱜ ᱠᱟᱱᱟ᱾ ᱦᱮᱸ, ᱟᱨ ᱩᱱᱤ ᱪᱟᱞᱟᱣ ᱫᱟᱭ, ᱡᱟᱦᱟᱸᱭ ᱩᱱᱤ ᱯᱮ ᱧᱮᱞᱮ ᱠᱟᱱᱟ, ᱩᱱᱤ ᱫᱚ ᱪᱟᱞᱟᱣ ᱫᱟᱭ᱾ ᱩᱱᱤ ᱦᱟᱱᱛᱮ ᱱᱟᱛᱮᱭ ᱫᱟᱭ, ᱚᱱᱟ ᱯᱷᱤᱛᱟᱹ ᱛᱤᱱᱟᱹᱜ ᱮᱥᱮᱡ ᱫᱟᱭ, ᱤᱱᱟᱹᱜ ᱵᱮᱥᱤ ᱟᱹᱪᱩᱨᱚᱜ ᱠᱟᱱᱟ᱾ ᱥᱮ ᱦᱟᱱᱛᱮ ᱛᱤᱱᱟᱹᱜ ᱟᱲᱟᱜ ᱫᱟᱭ, ᱤᱱᱟᱹᱜ ᱨᱟᱹᱜᱤ ᱟᱹᱪᱩᱨᱚᱜ ᱠᱟᱱᱟ᱾ ᱦᱳᱭ, ᱦᱳᱭ, ᱦᱳᱭ᱾ ᱦᱳᱭ᱾ ᱟᱨ ᱱᱩᱠᱩᱣᱟᱜ ᱦᱚᱸ ᱡᱳᱨ ᱪᱟᱞᱟᱜ ᱠᱟᱱᱟ᱾ ᱦᱮᱸ, ᱛᱤᱱᱟᱹᱜ ᱯᱟᱠ ᱪᱚ ᱩᱱᱠᱩ ᱠᱚ ᱟᱹᱪᱩᱨᱮᱫ ᱠᱚᱣᱟ᱾ ᱪᱚᱞᱚ, ᱟᱥᱛᱮ ᱟᱥᱛᱮ ᱟᱞᱟᱝ ᱦᱚᱸᱞᱟᱝ᱾ ᱟᱹᱞᱤᱧ ᱦᱚᱸ ᱟᱫᱚ ᱱᱚᱣᱟ ᱢᱮᱞᱟ ᱴᱟᱺᱰᱤ ᱠᱷᱚᱱᱟᱜ ᱞᱤᱧ ᱩᱰᱩᱠᱚᱜᱼᱟ, ᱟᱹᱰᱤ ᱜᱷᱟᱹᱲᱤᱡ ᱞᱤᱧ ᱦᱩᱭᱩᱜ ᱠᱟᱱᱟ᱾ ᱦᱮᱸ, ᱱᱚᱝᱠᱟ ᱜᱮ ᱧᱮᱞ ᱯᱮ᱾ ᱟᱪᱪᱷᱟ, ᱱᱚᱣᱟ ᱛᱤᱱᱟᱹᱜ ᱠᱟᱛᱮ? ᱱᱚᱣᱟ ᱵᱟᱞᱟᱝ ᱧᱮᱞ ᱠᱟᱫᱟ ᱱᱟᱜᱚᱨᱫᱳᱞᱟ ᱨᱮ, ᱤᱧ ᱵᱟᱹᱧ ᱫᱮᱡ ᱵᱟᱲᱟ ᱟᱠᱟᱱᱟ ᱱᱚᱰᱮ᱾ ᱟᱪᱪᱷᱟ, ᱱᱚᱰᱮ ᱪᱷᱚ ᱫᱷᱟᱣ ᱠᱚ ᱟᱹᱪᱩᱨ ᱯᱮᱭᱟ, ᱢᱟᱱᱮ ᱥᱤᱠᱥ ᱨᱟᱣᱩᱱᱰ, 40 ᱴᱟᱠᱟ, ᱢᱟᱱᱮ ᱯᱮ ᱫᱷᱟᱣ, ᱪᱷᱚ ᱫᱷᱟᱣ ᱠᱚ ᱟᱹᱪᱩᱨ ᱢᱮᱭᱟ᱾ ᱚ, ᱱᱚᱣᱟ ᱫᱚ ᱱᱚᱣᱟ ᱨᱮᱱᱟᱜ ᱠᱟᱱᱟ, ᱱᱚᱜᱼᱚ ᱱᱟ ᱠᱩᱢᱤᱨ ᱨᱮᱭᱟᱜ, ᱠᱩᱢᱤᱨ ᱫᱚ ᱵᱟᱝ, ᱰᱨᱟᱜᱚᱱ᱾ ᱱᱚᱣᱟ ᱦᱩᱭᱩᱜ ᱠᱟᱱᱟ ᱰᱨᱟᱜᱚᱱ᱾ ᱱᱚᱜᱼᱚ ᱱᱟ ᱦᱩᱭᱩᱜ ᱠᱟᱱᱟ ᱰᱨᱟᱜᱚᱱ᱾ ᱰᱨᱟᱜᱚᱱ ᱨᱮ ᱪᱷᱚ ᱫᱷᱟᱣ, ᱟᱫᱚ ᱪᱮᱫ ᱞᱮᱠᱟ ᱪᱷᱚ ᱫᱷᱟᱣ ᱵᱟᱹᱧ ᱵᱟᱲᱟᱭᱟ, ᱪᱷᱚ ᱫᱷᱟᱣ ᱠᱚ ᱫᱩᱞᱟᱹ ᱢᱮᱭᱟ ᱥᱮ ᱪᱮᱫ ᱵᱟᱹᱧ ᱵᱟᱲᱟᱭᱟ, ᱦᱮᱸ ᱥᱮ? ᱱᱚᱣᱟ ᱫᱚ ᱰᱨᱟᱜᱚᱱ ᱨᱮᱭᱟᱜ ᱴᱤᱠᱤᱴ ᱨᱮᱭᱟᱜ ᱤᱭᱟᱹ ᱠᱟᱱᱟ᱾ ᱱᱩᱠᱩ ᱛᱤᱱᱟᱹᱜ, ᱱᱤᱛᱚᱜ ᱫᱚ ᱢᱚᱬᱮ ᱦᱚᱲ, ᱛᱩᱨᱩᱭ ᱦᱚᱲ, ᱛᱩᱨᱩᱭ ᱦᱚᱲ ᱜᱮ ᱢᱮᱱᱟᱜ ᱠᱚᱣᱟ᱾ ᱟᱨ ᱱᱚᱰᱮ ᱦᱩᱭᱩᱜ ᱠᱟᱱᱟ ᱱᱟᱜᱚᱨᱫᱳᱞᱟ, ᱱᱚᱣᱟ ᱫᱷᱟᱨᱮ ᱫᱚ᱾ ᱵᱟᱵᱟ ᱨᱮ, ᱵᱟᱵᱟ ᱨᱮ, ᱟᱹᱰᱤ ᱪᱮᱦᱨᱟ, ᱟᱹᱰᱤ ᱪᱮᱦᱨᱟ᱾ ᱟᱨ ᱱᱚᱜᱼᱚᱭ ᱱᱚᱝᱠᱟᱛᱮ, ᱟᱨ ᱱᱚᱰᱮ ᱦᱚᱸ ᱪᱷᱚ ᱨᱟᱣᱩᱱᱰ ᱜᱮ, ᱱᱚᱣᱟᱴᱟᱜ ᱨᱮᱦᱚᱸ, ᱱᱚᱣᱟ ᱦᱚᱸ ᱪᱷᱚ ᱨᱟᱣᱩᱱᱰ ᱜᱮ᱾ ᱟᱫᱚ ᱛᱤᱱᱟᱹᱜ ᱴᱟᱠᱟ ᱵᱟᱹᱧ ᱵᱟᱲᱟᱭᱟ, ᱠᱟᱨᱮᱱᱴ ᱪᱟᱞᱟᱣᱮᱱ ᱛᱟᱠᱚᱣᱟ ᱥᱮ ᱪᱤᱠᱟᱹᱭᱮᱱ ᱛᱟᱠᱚᱣᱟ, ᱚᱱᱟ ᱞᱟᱭᱤᱴ ᱠᱚ ᱤᱲᱤᱡ ᱮᱱᱟ᱾ ᱵᱟᱦᱨᱮ ᱨᱮ ᱡᱩᱞᱩᱜ ᱠᱟᱱ ᱛᱟᱦᱮᱱᱟ ᱟᱹᱰᱤ ᱪᱮᱦᱨᱟ, ᱟᱨ ᱧᱮᱞ ᱦᱚᱸᱠᱚ ᱧᱮᱞᱚᱜ ᱠᱟᱱ ᱛᱟᱦᱮᱱᱟ᱾ ᱱᱚᱜᱼᱚᱭ ᱡᱮᱢᱚᱱ ᱟᱞᱮ ᱴᱷᱮᱱ ᱜᱮ ᱮᱠᱵᱟᱨᱮ ᱦᱤᱡᱩᱜ ᱠᱟᱱ ᱞᱮᱠᱟ ᱵᱩᱡᱩᱜ ᱠᱟᱱᱟ, ᱵᱟᱵᱟᱨᱮ, ᱵᱟᱵᱟᱨᱮ, ᱵᱚᱛᱚᱨ ᱜᱮᱢ ᱵᱩᱡᱽ ᱠᱮᱭᱟ, ᱦᱮᱸ ᱥᱮ? ᱱᱚᱝᱠᱟ ᱞᱟᱛᱟᱨ ᱨᱮ ᱟᱞᱚᱯᱮ ᱛᱟᱦᱮᱸ ᱵᱟᱲᱟᱜᱼᱟ᱾ ᱦᱮᱸ, ᱟᱹᱰᱤ ᱟᱞᱟᱫᱟ ᱜᱮ ᱵᱩᱡᱩᱜ ᱠᱟᱱᱟ᱾ ᱚᱨᱮ ᱵᱟᱵᱟᱨᱮ᱾ ᱟᱨ ᱱᱚᱰᱮ ᱵᱟᱠᱚ ᱚᱞ ᱠᱟᱜᱼᱟ ᱡᱮ ᱛᱤᱱᱟᱹᱜ ᱴᱟᱠᱟ, ᱱᱚᱰᱮ ᱚᱞ ᱵᱟᱹᱱᱩᱜᱼᱟ᱾ ᱱᱟᱜᱚᱨᱫᱳᱞᱟ ᱨᱮ ᱛᱤᱱᱟᱹᱜ ᱠᱚ ᱵᱚᱞᱚᱜ ᱠᱟᱱᱟ, ᱛᱤᱱᱟᱹᱜ ᱠᱟᱛᱮ? কত করে নাগরদোলা, কত করে নিচ্ছে টিকিট? 50 টাকা, 50 টাকা। ᱱᱟᱜᱚᱨᱫᱳᱞᱟ ᱨᱮ 50 ᱴᱟᱠᱟ ᱛᱮ ᱴᱤᱠᱤᱴ ᱠᱚ ᱦᱟᱛᱟᱣ ᱮᱫᱟ ᱱᱚᱰᱮ᱾ ᱟᱨ ᱱᱚᱜᱼᱚ ᱱᱚᱛᱮ ᱱᱚᱣᱟ ᱫᱚ ᱦᱩᱭᱩᱜ ᱠᱟᱱᱟ ᱨᱮᱞ ᱜᱟᱹᱲᱤ᱾ ᱟᱨ ᱱᱚᱜᱼᱚᱭ ᱱᱤᱛᱚᱜ ᱟᱨᱚ ᱠᱟᱨᱮᱱᱴ ᱦᱮᱡ ᱮᱱᱟ᱾ ᱦᱮᱸ, ᱟᱨ ᱱᱚᱝᱠᱟ ᱛᱮᱠᱚ ᱵᱚᱞᱚᱜ ᱠᱟᱱᱟ ᱱᱚᱰᱮ, ᱡᱟᱦᱟᱸ ᱱᱟᱜᱚᱨᱫᱳᱞᱟ ᱨᱮᱠᱚ ᱫᱮᱡᱚᱜ ᱠᱟᱱᱟ ᱱᱚᱝᱠᱟ ᱛᱮ᱾ ᱱᱚᱜᱼᱚ ᱱᱚᱝᱠᱟᱛᱮ ᱱᱚᱰᱮ ᱵᱟᱵᱟᱨᱮ, ᱟᱹᱰᱤ ᱟᱞᱟᱫᱟ ᱜᱮ᱾ ᱟᱭᱳ, ᱡᱟ ᱴᱷᱮᱞᱟ ᱴᱷᱮᱞᱤᱜᱼᱟ ᱱᱚᱰᱮ ᱫᱚ᱾ ᱱᱚᱜᱼᱚᱭ ᱪᱮᱫ ᱠᱚᱠᱚ ᱡᱚᱢ ᱮᱫᱟ ᱵᱟᱹᱧ ᱵᱟᱲᱟᱭᱟ᱾ ᱱᱚᱛᱮ ᱡᱩᱥ ᱠᱚᱠᱚ ᱵᱮᱱᱟᱣ ᱠᱟᱜᱼᱟ᱾ ᱠᱤᱱᱛᱩ ᱱᱚᱰᱮ, ᱦᱮᱸ, ᱱᱚᱰᱮ ᱢᱮᱱᱟᱜ ᱠᱚᱣᱟ ᱥᱟᱱᱛᱟᱲ ᱵᱚᱭᱦᱟ, ᱵᱟᱝ? ᱦᱮᱸ, ᱵᱟᱝ? ᱱᱚᱰᱮ ᱢᱮᱱᱟᱜ ᱠᱚᱣᱟ, ᱱᱚᱰᱮ ᱫᱚᱢᱮ ᱵᱮᱥᱤ ᱫᱚ ᱵᱟᱝ, ᱛᱚᱵᱮ ᱢᱮᱱᱟᱜ ᱠᱚᱣᱟ ᱟᱨᱠᱤ, ᱤᱱᱠᱟᱹ ᱢᱚᱴᱟᱢᱩᱴᱤ᱾ ᱦᱟᱸᱰᱮ ᱨᱚᱛᱷ ᱴᱟᱺᱰᱤ ᱨᱮᱫᱚ ᱵᱟᱝ ᱠᱚ ᱛᱟᱦᱮᱸ ᱞᱮᱱᱟ, ᱛᱟᱦᱮᱸ ᱜᱮ᱾ ᱟᱨ ᱱᱚᱰᱮ ᱨᱮᱞ ᱠᱷᱚᱱᱟᱜ ᱠᱚ ᱟᱬᱜᱚᱱ ᱠᱟᱱᱟ ᱱᱩᱠᱩ ᱨᱮᱞ ᱡᱟᱛᱨᱤ᱾ ᱦᱮᱸ, ᱚᱯᱮᱠᱠᱷᱟ ᱠᱟᱛᱮ ᱪᱤᱠᱟᱹ, ᱪᱮᱫ ᱞᱮᱠᱟ ᱠᱟᱛᱮ ᱠᱚ ᱟᱬᱜᱚ ᱦᱚᱪᱚᱭᱮᱫ ᱠᱚᱣᱟ᱾ ᱟᱨ ᱱᱩᱠᱩ ᱱᱚᱰᱮ, ᱱᱩᱠᱩ ᱨᱮᱞ ᱜᱟᱹᱰᱤ ᱨᱮᱠᱚ ᱫᱮᱡ ᱠᱚ ᱛᱟᱦᱮᱸ ᱞᱮᱱᱟ᱾ ᱟᱨ ᱱᱚᱛᱮ ᱤᱧ ᱤᱭᱟᱹᱨᱮ, ᱵᱟᱵᱟᱨᱮ, ᱩᱱᱟᱹᱜ ᱵᱷᱤᱲ ᱢᱚᱫᱽᱫᱷᱮ ᱨᱮ ᱱᱚᱜᱼᱚᱭ ᱱᱚᱣᱟ ᱫᱷᱟᱨᱮ ᱯᱮ ᱧᱮᱞᱤᱧ ᱠᱟᱱᱟ᱾ ᱟᱨ ᱱᱚᱣᱟ ᱫᱷᱟᱨᱮ ᱫᱚ ᱡᱟᱢᱯᱤᱝ, ᱱᱚᱜᱼᱚ ᱱᱚᱰᱮ ᱡᱟᱢᱯᱤᱝ ᱫᱟᱠᱚ᱾ ᱱᱚᱰᱮ 20 ᱴᱟᱠᱟ ᱠᱟᱛᱮ 5 ᱢᱤᱱᱤᱴ ᱠᱚ ᱫᱚᱱ ᱦᱚᱪᱚᱣᱟ, 20 ᱴᱟᱠᱟ᱾ ᱟᱭᱳ, ᱵᱟᱹᱵᱩ ᱡᱟ ᱵᱮᱞᱩᱱ ᱛᱮ ᱛᱷᱟᱯᱲᱮ ᱠᱤᱫᱤᱧᱟ᱾ ᱤᱭᱟᱹ, 10 ᱵᱚᱪᱷᱚᱨ ᱦᱟᱹᱵᱤᱡ ᱟᱨᱠᱤ ᱡᱟᱦᱟᱸᱭ ᱠᱚᱣᱟᱜ ᱵᱚᱭᱮᱥ, ᱩᱱᱠᱩ ᱠᱚ ᱵᱟᱹᱵᱩ ᱢᱟᱹᱭ ᱛᱟᱠᱚ ᱱᱚᱰᱮ 5 ᱢᱤᱱᱤᱴ ᱨᱮ ᱫᱚ 20 ᱴᱟᱠᱟ ᱞᱟᱜᱟᱜᱼᱟ᱾ ᱟᱨ ᱱᱩᱠᱩ ᱪᱮᱫ ᱞᱮᱠᱟ ᱠᱚ ᱨᱟᱹᱥᱠᱟᱹᱭᱮᱫᱟ, ᱛᱤᱱᱟᱹᱜ ᱪᱮᱦᱨᱟ, ᱟᱹᱰᱤ ᱡᱳᱨ, ᱟᱹᱰᱤ ᱡᱳᱨ᱾ ᱟᱭᱳ, ᱱᱩᱠᱩ, ᱱᱩᱠᱩ, ᱱᱩᱠᱩ᱾ ᱟᱨ ᱚᱱᱟ ᱫᱷᱟᱨᱮ ᱫᱚ ᱞᱟᱹᱰᱩ ᱠᱚ, ᱵᱟᱨᱚ ᱵᱷᱟᱡᱟ ᱠᱚ, ᱪᱮᱫ ᱠᱚᱪᱚᱝ ᱟᱨᱚ, ᱦᱮᱸ ᱥᱮ᱾ ᱟᱪᱪᱷᱟ, ᱚᱱᱠᱟ ᱛᱮᱫᱚ ᱦᱟᱭᱣᱮ ᱨᱟᱥᱛᱟ ᱨᱟᱠᱟᱵ ᱮᱱᱟ᱾ ᱟᱫᱚ ᱢᱤᱱᱤ ᱢᱟᱨᱠᱮᱴ ᱫᱚ ᱵᱟᱞᱟᱝ ᱵᱚᱞᱚᱜᱼᱟ᱾ ᱟᱫᱚ ᱛᱟᱦᱞᱮ ᱱᱚᱝᱠᱟ ᱛᱮ ᱵᱟᱲᱜᱮ ᱥᱮᱫ ᱛᱮ ᱟᱫᱚᱞᱤᱧ ᱪᱟᱞᱟᱜᱼᱟ᱾ ᱱᱚᱣᱟ ᱫᱚ ᱵᱟᱲᱜᱮ ᱥᱮ ᱪᱮᱫ ᱠᱟᱱᱟ ᱵᱟᱵᱟ, ᱵᱟᱹᱧ ᱵᱟᱲᱟᱭᱟ, ᱵᱟᱲᱜᱮ ᱨᱟᱥᱛᱟ ᱛᱮ᱾ ᱟᱨ ᱱᱚᱜᱼᱚ ᱱᱚᱝᱠᱟ ᱛᱮ ᱪᱮᱫ ᱪᱚᱝ ᱠᱷᱟᱵᱟᱨ ᱠᱚ ᱠᱷᱟᱹᱲ ᱠᱮᱫᱟ, ᱫᱚᱢᱮᱧ ᱠᱷᱩᱜ ᱠᱮᱫᱟ᱾ ᱟᱨ ᱚᱱᱮ ᱚᱱᱛᱮ ᱟᱨ ᱱᱚᱛᱮ ᱱᱚᱣᱟ ᱫᱚ ᱦᱤᱡᱩᱜ ᱥᱮᱱᱚᱜ ᱨᱟᱥᱛᱟ᱾ ᱵᱟᱭᱯᱟᱥ᱾ ᱟᱹᱰᱤ ᱪᱮᱦᱨᱟ, ᱟᱹᱰᱤ ᱪᱮᱦᱨᱟ, ᱟᱹᱰᱤ ᱪᱮᱦᱨᱟ᱾ ᱱᱚᱜᱼᱚᱭ ᱯᱮ ᱧᱮᱞ ᱮᱫᱟ᱾ ᱵᱟᱵᱟᱨᱮ, ᱟᱹᱰᱤ ᱮᱴᱟᱜ ᱜᱮ᱾ ᱟᱨ ᱱᱚᱜᱼᱚᱭ ᱱᱚᱛᱮ ᱮᱠᱷᱚᱱ ᱦᱚᱸᱠᱚ ᱦᱤᱡᱩᱜ ᱠᱟᱱ ᱜᱮᱭᱟ ᱟᱹᱰᱤ ᱦᱚᱲ, ᱡᱟᱦᱟᱸᱭ ᱠᱚ ᱠᱚ ᱛᱟᱭᱚᱢ ᱞᱮᱱᱟ ᱦᱚᱭᱛᱳ᱾ ᱟᱫᱚ ᱟᱹᱞᱤᱧ ᱫᱚ ᱱᱚᱣᱟ ᱫᱚ ᱦᱩᱭᱩᱜ ᱠᱟᱱᱟ ᱢᱮᱱ ᱨᱟᱥᱛᱟ ᱵᱚᱞᱚ ᱠᱟᱱᱟ, ᱢᱮᱱ ᱨᱟᱥᱛᱟ ᱩᱰᱩᱠ ᱠᱟᱱᱟ᱾ ᱟᱨ ᱟᱹᱞᱤᱧ ᱫᱚ ᱢᱮᱱ ᱨᱟᱥᱛᱟ ᱥᱮᱫ ᱞᱤᱧ ᱩᱰᱩᱠ ᱪᱟᱞᱟᱜ ᱠᱟᱱᱟ᱾ ᱱᱚᱛᱮ ᱱᱚᱣᱟ ᱵᱟᱭᱤᱠ ᱠᱚ, ᱜᱟᱹᱰᱤ ᱠᱚ ᱫᱚᱦᱚ ᱢᱮᱱᱟᱜᱼᱟ᱾ ᱟᱨ ᱱᱚᱛᱮ ᱟᱹᱞᱤᱧ ᱟᱨ ᱚᱱᱮ ᱚᱱᱛᱮ ᱫᱚ ᱱᱟᱜᱚᱨᱫᱚᱞᱟ᱾ ᱟᱨ ᱱᱚᱛᱮ, ᱱᱚᱜᱼᱚᱭ ᱱᱚᱛᱮ ᱪᱮᱫ ᱵᱟᱣᱩᱱᱰᱟᱨ ᱠᱚ ᱦᱩᱭᱩᱜ ᱠᱟᱱᱟ ᱵᱟᱵᱟ, ᱵᱤᱞᱰᱤᱝ ᱠᱚᱠᱚ ᱵᱮᱱᱟᱣ ᱮᱫᱟ᱾ ᱦᱮᱸ, ᱟᱨ ᱱᱚᱜᱼᱚ ᱱᱚᱣᱟ ᱠᱚᱨᱮ ᱵᱟᱹᱞᱤ ᱠᱚ ᱪᱮᱫ ᱠᱚᱠᱚ ᱫᱚᱦᱚ ᱠᱟᱜᱼᱟ᱾ ᱱᱚᱰᱮ ᱪᱮᱫ ᱠᱚᱪᱚᱝ ᱵᱮᱱᱟᱜᱼᱟ ᱟᱨᱠᱤ, ᱚᱲᱟᱜ ᱠᱚ᱾ ᱱᱚᱰᱮ ᱵᱟᱭᱤᱠ ᱜᱮᱨᱮᱡᱽ, ᱡᱟᱦᱟᱸᱭ ᱠᱚ ᱥᱟᱺᱜᱤᱧ ᱫᱤᱥᱚᱢ ᱠᱷᱚᱱᱟᱜ ᱠᱚ ᱦᱮᱡ ᱠᱟᱱᱟ, ᱥᱟᱺᱜᱤᱧ ᱠᱷᱚᱱᱟᱜ ᱠᱚ ᱦᱮᱡ ᱠᱟᱱᱟ, ᱩᱱᱠᱩ ᱠᱚ ᱱᱚᱰᱮ ᱵᱟᱭᱤᱠ ᱠᱚ ᱫᱚᱦᱚ ᱞᱟᱜᱼᱟ ᱱᱚᱜᱼᱚ ᱱᱚᱣᱟ ᱠᱚᱨᱮ᱾ ᱟᱹᱞᱤᱧ ᱵᱟᱭᱤᱠ ᱵᱟᱹᱞᱤᱧ ᱟᱹᱜᱩ ᱠᱟᱫᱟ᱾ ᱟᱹᱞᱤᱧ ᱫᱚ ᱞᱟᱭᱤᱱ ᱵᱟᱥ ᱛᱮᱞᱤᱧ ᱦᱮᱡ ᱠᱟᱱᱟ᱾ ᱞᱟᱹᱭ ᱫᱟᱞᱤᱧ ᱱᱩᱱ ᱢᱟᱨᱟᱝ ᱦᱟᱸᱜ ᱠᱷᱟᱱ ᱵᱚᱞᱚᱨᱟᱢᱯᱩᱨ ᱨᱮᱠᱚ ᱛᱟᱵ ᱦᱚᱪᱚᱣᱟ ᱥᱮ ᱵᱟᱠᱚ ᱛᱟᱵ ᱦᱚᱪᱚᱣᱟᱜᱼᱟ, ᱦᱮᱸ ᱥᱮ, ᱜᱟᱹᱰᱤ ᱟᱛᱮᱫ? ᱦᱮᱸ, ᱩᱱ ᱢᱟᱨᱟᱝ, ᱟᱨ ᱱᱩᱱᱟᱹᱜ ᱡᱷᱟᱹᱞ ᱨᱮ ᱯᱮᱲᱟ ᱠᱚᱦᱚᱸ ᱵᱟᱹᱱᱩᱜ ᱠᱚᱣᱟ᱾ ᱟᱨ ᱚᱠᱟᱨᱮ ᱜᱟᱹᱰᱤᱢ ᱫᱚᱦᱚᱭᱟ? ᱦᱮᱸ, ᱜᱟᱹᱰᱤ ᱟᱛᱮᱫ ᱡᱷᱟᱢᱮᱞᱟ᱾ ᱟᱫᱚ ᱚᱱᱟ ᱠᱷᱟᱹᱛᱤᱨ ᱛᱮ ᱞᱟᱹᱭ ᱦᱩᱭᱩᱜ ᱠᱟᱱᱟ ᱱᱚᱜᱼᱚ ᱱᱚᱛᱮ᱾ ᱱᱚᱜᱼᱚᱭ ᱜᱟᱹᱰᱤ ᱟᱨᱚ ᱦᱟᱱᱛᱮ ᱨᱮ ᱥᱮᱬᱟ ᱜᱟᱹᱰᱤ ᱫᱚ ᱦᱟᱱᱛᱮ ᱨᱮᱦᱚᱸ ᱢᱮᱱᱟᱜᱼᱟ᱾ ᱦᱮᱸ, ᱟᱨᱚ ᱟᱹᱰᱤ ᱦᱚᱲ ᱠᱚ ᱨᱩᱣᱟᱹᱲ ᱪᱟᱞᱟᱣ ᱠᱟᱱᱟ᱾ ᱟᱨ ᱦᱟᱱᱛᱮ ᱟᱹᱰᱤ ᱜᱮᱨᱮᱡᱽ ᱢᱮᱱᱟᱜᱼᱟ ᱱᱚᱣᱟ ᱠᱚᱨᱮ ᱦᱚᱸ᱾ ᱟᱫᱚ ᱵᱩᱨᱩ ᱵᱚᱸᱜᱟ ᱞᱤᱧ ᱪᱟᱞᱟᱣ ᱫᱟᱲᱮᱭᱟᱜ ᱠᱟᱱᱟ ᱥᱮ ᱵᱟᱝ ᱦᱟᱸᱜ ᱠᱷᱟᱱ, ᱠᱳᱱᱳ ᱜᱮᱨᱮᱱᱴᱤ ᱵᱟᱹᱱᱩᱜᱼᱟ᱾ ᱦᱮᱸ, ᱫᱟᱜ ᱟᱫᱚ ᱦᱟᱸᱜ ᱪᱤᱠᱟᱹᱭ ᱫᱟᱠᱚ ᱦᱟᱸᱜ ᱠᱷᱟᱱ, ᱜᱟᱹᱲᱤ ᱠᱚ ᱞᱟᱹᱭ ᱵᱟᱲᱟᱭᱮᱫ ᱛᱟᱦᱮᱱᱟ ᱡᱮ ᱜᱟᱹᱲᱤ ᱛᱮᱵᱚᱱ ᱪᱟᱞᱟᱜᱼᱟ᱾ ᱟᱫᱚ ᱡᱩᱫᱤ ᱞᱮ ᱪᱟᱞᱟᱜᱼᱟ, ᱵᱷᱟᱹᱜᱤ ᱠᱟᱛᱷᱟ, ᱦᱮᱸ ᱥᱮ᱾ ᱟᱨᱚ ᱟᱭᱢᱟ ᱦᱚᱲ ᱥᱟᱞᱟᱜ ᱦᱚᱸ ᱧᱟᱯᱟᱢ ᱦᱩᱭᱩᱜᱼᱟ ᱪᱟᱞᱟᱣ ᱞᱮᱱᱠᱷᱟᱱ, ᱟᱨ ᱵᱟᱝ ᱪᱟᱞᱟᱣ ᱞᱮᱱᱠᱷᱟᱱ ᱫᱚ ᱧᱟᱯᱟᱢ ᱵᱟᱝ ᱦᱩᱭᱩᱜᱼᱟ, ᱟᱯᱰᱮᱴ ᱦᱚᱸ ᱵᱟᱝ ᱯᱮ ᱧᱟᱢ ᱛᱟᱵᱚᱱᱟ᱾ ᱟᱨ ᱱᱚᱜᱼᱚᱭ ᱚᱱᱟᱜᱮ ᱦᱟᱸᱜ ᱪᱤᱠᱟᱹᱜ ᱠᱟᱱᱟ, ᱛᱤᱥ ᱠᱟᱱᱟ ᱵᱩᱨᱩ ᱵᱚᱸᱜᱟ, ᱵᱟᱹᱧ ᱞᱟᱹᱭ ᱫᱟᱲᱮᱭᱟᱜ ᱠᱟᱱᱟ᱾ ᱦᱳᱭ, ᱟᱨ ᱱᱚᱜᱼᱚ ᱱᱟ ᱠᱚᱨᱮ ᱱᱚᱜᱼᱚᱭ ᱢᱮᱱ ᱨᱟᱥᱛᱟ ᱞᱤᱧ ᱨᱟᱠᱟᱵ ᱠᱟᱱᱟ ᱟᱹᱞᱤᱧ ᱫᱚ ᱱᱤᱛᱚᱜ ᱫᱚ᱾ ᱡᱟ ᱵᱷᱤᱲ, ᱟᱹᱰᱤ ᱨᱟᱹᱜᱤ ᱵᱷᱤᱲ ᱠᱟᱱᱟ, ᱟᱹᱰᱤ ᱨᱟᱹᱜᱤ᱾ ᱟᱨ ᱱᱚᱜᱼᱚ ᱱᱚᱛᱮ ᱛᱤᱸᱜᱩ ᱛᱤᱸᱜᱩ ᱛᱮ ᱪᱟᱞᱟᱜ ᱦᱩᱭᱩᱜ ᱠᱟᱱᱟ᱾ ᱵᱟᱵᱟᱨᱮ, ᱵᱟᱵᱟᱨᱮ᱾ ᱱᱚᱜᱼᱚᱭ ᱵᱮᱜᱽ ᱠᱚ ᱟᱛᱮ, ᱫᱤᱯᱤᱞ ᱠᱚ ᱟᱛᱮ, ᱡᱚᱛᱚ ᱟᱛᱮ ᱜᱮ ᱦᱚᱲ ᱢᱮᱞᱟ ᱧᱮᱞ ᱠᱚ ᱦᱮᱡ ᱠᱟᱱᱟ᱾ ᱦᱮᱸ, ᱟᱨ ᱱᱚᱜᱼᱚ ᱱᱚᱛᱮ, ᱵᱟᱵᱟᱨᱮ ᱵᱟᱵᱟᱨᱮ, ᱟᱹᱞᱤᱧ ᱫᱚ ᱱᱚᱛᱮ ᱞᱤᱧ ᱪᱟᱞᱟᱜᱼᱟ, ᱱᱚᱛᱮ, ᱱᱚᱣᱟ ᱫᱷᱟᱨᱮ᱾ ᱟᱹᱞᱤᱧ ᱫᱚ ᱱᱚᱛᱮ ᱞᱤᱧ ᱪᱟᱞᱟᱜᱼᱟ᱾ ᱦᱟᱱᱮ ᱦᱟᱸᱰᱮ ᱠᱚᱞᱮᱡᱽ ᱠᱟᱱᱟ ᱚᱱᱟ ᱫᱚ, ᱵᱚᱞᱚᱨᱟᱢᱯᱩᱨ ᱪᱮᱫ ᱠᱚᱞᱮᱡᱽ ᱠᱟᱱᱟ ᱵᱟᱹᱧ ᱵᱟᱲᱟᱭᱟ᱾ ᱟᱨ ᱱᱚᱛᱮ, ᱚᱱᱛᱮ ᱫᱚ ᱪᱟᱞᱟᱣᱱᱟ ᱵᱚᱞᱚᱨᱟᱢᱯᱩᱨ ᱦᱟᱥᱯᱟᱛᱟᱞ, ᱟᱹᱞᱤᱧᱟᱜ ᱛᱟᱭᱚᱢ ᱥᱮᱫ᱾ ᱦᱮᱸ, ᱵᱚᱞᱚᱨᱟᱢᱯᱩᱨ ᱚᱱᱟ ᱪᱚᱠ ᱦᱟᱹᱨᱤᱡ, ᱦᱟᱥᱯᱟᱛᱟᱞ ᱪᱚᱠ ᱦᱟᱹᱨᱤᱡ ᱞᱤᱧ ᱵᱟᱲᱟᱭᱟ, ᱪᱟᱞᱟᱣ ᱠᱟᱱᱟ᱾ ᱟᱫᱚ ᱦᱟᱱᱛᱮ ᱚᱠᱟ ᱥᱮᱫ ᱪᱟᱞᱟᱣ ᱠᱟᱱᱟ ᱤᱧ ᱵᱟᱹᱧ ᱵᱟᱲᱟᱭᱟ᱾ ᱟᱨ ᱱᱚᱣᱟ ᱫᱷᱟᱨᱮ ᱫᱚ, ᱚᱱᱟ ᱫᱷᱟᱨᱮ ᱤᱭᱟᱹ ᱫᱚ ᱦᱩᱭᱱᱟ, ᱚᱱᱮ ᱚᱱᱟ ᱫᱷᱟᱨᱮ, ᱚᱱᱮ ᱟᱹᱪᱩᱨᱚᱜ ᱠᱟᱱ ᱜᱮᱭᱟ ᱱᱟᱜᱚᱨᱫᱚᱞᱟ᱾ ᱦᱮᱸ, ᱱᱩᱠᱩ ᱢᱟᱹᱭ ᱛᱟᱠᱚ ᱠᱚ ᱫᱮᱡ ᱞᱮᱱᱟ ᱥᱮ ᱵᱟᱠᱚ ᱫᱮᱡ ᱞᱮᱱᱟ? ᱡᱟᱭᱦᱳᱠ, ᱵᱟᱠᱚ ᱫᱮᱡ ᱠᱟᱱᱟ᱾ ᱟᱨ ᱱᱚᱝᱠᱟ ᱛᱮ ᱰᱟᱭᱨᱮᱠᱴ ᱢᱚᱱᱮ ᱦᱚᱭ ᱱᱟᱜᱚᱨᱫᱚᱞᱟ ᱴᱷᱮᱱ ᱠᱚ ᱪᱟᱞᱟᱜᱼᱟ᱾ ᱟᱨ ᱜᱮᱨᱮᱡᱽ ᱠᱷᱚᱱᱟᱜ ᱡᱚᱛᱚ ᱦᱚᱲ ᱜᱟᱹᱰᱤ ᱠᱚ ᱩᱰᱩᱠ ᱤᱫᱤᱭᱮᱫ ᱛᱟᱠᱚᱣᱟ᱾ ᱟᱨ ᱱᱚᱣᱟ ᱦᱩᱭᱩᱜ ᱠᱟᱱᱟ ᱢᱮᱱ ᱨᱳᱰ, ᱦᱟᱱᱟ ᱫᱷᱟᱨᱮ ᱦᱚᱸ ᱜᱮᱨᱮᱡᱽ ᱢᱮᱱᱟᱜᱼᱟ᱾ ᱦᱮᱸ, ᱩᱱᱠᱩ ᱨᱩᱣᱟᱹᱲ ᱠᱟᱱᱟ ᱠᱚ᱾ ᱜᱚᱴᱟ ᱜᱮ ᱜᱮᱨᱮᱡᱽ ᱢᱮᱱᱟᱜᱼᱟ, ᱜᱚᱴᱟ ᱜᱮ ᱚᱱᱟ ᱠᱚᱨᱮ᱾ ᱟᱨ ᱱᱚᱜᱼᱚᱭ ᱞᱤᱧ ᱛᱟᱲᱟᱢ ᱠᱟᱫᱟ ᱟᱹᱞᱤᱧ᱾ ᱵᱟᱵᱟᱨᱮ᱾ ᱟᱨ ᱟᱹᱞᱤᱧ ᱫᱚ ᱡᱟᱦᱟᱸ ᱨᱮᱞᱤᱧ ᱪᱟᱞᱟᱜ ᱠᱟᱱᱟ, ᱢᱟᱱᱮ ᱟᱢᱨᱩᱵᱷᱟᱥᱟ, ᱟᱢᱨᱩᱵᱷᱟᱥᱟ ᱞᱤᱧ ᱪᱟᱞᱟᱜ ᱠᱟᱱᱟ, ᱚᱱᱟ ᱫᱚ ᱦᱩᱭᱩᱜ ᱠᱟᱱᱟ ᱦᱟᱱᱮ ᱦᱟᱸᱰᱮ, ᱚᱱᱮ ᱚᱱᱟᱴᱟᱜ ᱦᱟᱱᱮ ᱠᱟᱨᱮᱱᱴ ᱠᱷᱩᱱᱴᱤ ᱧᱮᱞᱚᱜ ᱠᱟᱱ, ᱚᱱᱟ ᱦᱟᱱᱟ ᱫᱷᱟᱨᱮ, ᱚᱱᱟ ᱦᱩᱭᱩᱜ ᱠᱟᱱᱟ ᱟᱢᱨᱩᱵᱷᱟᱥᱟ᱾ ᱟᱨ ᱚᱱᱟ ᱚᱸᱰᱮ ᱪᱟᱞᱟᱜ ᱞᱟᱹᱜᱤᱫ ᱜᱮ, ᱢᱟᱱᱮ ᱦᱟᱱᱮ ᱦᱟᱸᱰᱮ ᱦᱟᱱᱮ ᱦᱟᱱᱛᱮ ᱠᱷᱚᱱᱟᱜ ᱤᱭᱟᱹ ᱦᱤᱡᱩᱜ ᱦᱩᱭᱩᱜᱼᱟ, ᱢᱟᱱᱮ ᱛᱟᱲᱟᱢ ᱟᱹᱜᱩ ᱦᱩᱭᱩᱜᱼᱟ, ᱦᱟᱱᱮ ᱦᱟᱱᱟ ᱡᱷᱟᱹᱞ ᱪᱟᱞᱟᱜ ᱦᱩᱭᱩᱜᱼᱟ, ᱛᱟᱨᱯᱚᱨᱮ ᱟᱨᱚ ᱦᱟᱱᱛᱮᱢ ᱨᱩᱣᱟᱹᱲ ᱦᱤᱡᱩᱜᱼᱟ, ᱦᱟᱱᱛᱮᱢ ᱪᱟᱞᱟᱜᱼᱟ, ᱦᱟᱱᱛᱮᱢ ᱨᱩᱣᱟᱹᱲ ᱦᱤᱡᱩᱜᱼᱟ, ᱦᱮᱸ ᱥᱮ᱾ ᱟᱫᱚ ᱠᱟᱹᱴᱤᱡ ᱠᱚᱥᱴᱚ ᱜᱮᱭᱟ ᱦᱟᱞᱠᱟ, ᱟᱫᱚ ᱠᱳᱱᱳ ᱚᱥᱩᱵᱤᱫᱷᱟ ᱵᱟᱹᱱᱩᱜᱼᱟ᱾ ᱟᱫᱚ ᱱᱚᱜᱼᱚᱭ ᱞᱤᱧ ᱛᱟᱲᱟᱢ ᱠᱟᱫᱟᱞᱤᱧ, ᱚᱸᱰᱮ ᱠᱚᱞᱮᱡᱽ, ᱚᱸᱰᱮ ᱠᱚᱞᱮᱡᱽ ᱨᱮᱱᱟᱜ ᱢᱟᱴᱷ, ᱦᱮᱸ ᱥᱮ᱾ ᱟᱨ ᱢᱟᱴᱷ ᱠᱷᱚᱱᱟᱜ ᱚᱱᱟᱴᱟᱜ ᱢᱟᱴᱷ ᱛᱟᱵ ᱞᱮᱠᱷᱟᱱ ᱚᱱᱟ ᱫᱚ ᱦᱩᱭᱩᱜ ᱠᱟᱱᱟ ᱟᱢᱨᱩᱵᱷᱟᱥᱟ᱾ ᱟᱫᱚ ᱚᱸᱰᱮ ᱪᱟᱞᱟᱜ ᱞᱟᱹᱜᱤᱫ ᱛᱮ ᱥᱚᱡᱷᱮ ᱨᱟᱥᱛᱟ ᱵᱟᱹᱱᱩᱜᱼᱟ᱾ ᱡᱩᱫᱤ ᱥᱚᱡᱷᱮ ᱨᱟᱥᱛᱟ ᱛᱟᱦᱮᱸ ᱠᱚᱜᱼᱟ, ᱛᱟᱦᱚᱞᱮ ᱚᱱᱠᱟ ᱛᱮᱜᱮᱞᱤᱧ ᱥᱚᱡᱷᱮ ᱠᱮᱭᱟ, ᱠᱤᱱᱛᱩ ᱥᱚᱡᱷᱮ ᱨᱟᱥᱛᱟ ᱵᱟᱹᱱᱩᱜᱼᱟ᱾ ᱟᱹᱞᱤᱧ ᱫᱚ ᱨᱟᱥᱛᱟ ᱨᱟᱥᱛᱟ ᱛᱮᱜᱮᱞᱤᱧ ᱛᱟᱲᱟᱢᱟ, ᱵᱟᱝ ᱧᱮᱞ ᱦᱚᱲ ᱠᱟᱱᱟᱞᱤᱧ᱾ ᱟᱨ ᱫᱤᱱ ᱠᱟᱞᱚᱢ ᱞᱤᱧ ᱦᱮᱡ ᱞᱮᱱᱟ, ᱦᱮᱡ ᱫᱚ ᱵᱟᱝ ᱠᱟᱛᱷᱟ ᱫᱚ ᱵᱟᱝ, ᱟᱫᱚ ᱫᱤᱱ ᱠᱟᱞᱚᱢ ᱫᱚ ᱟᱨᱦᱚᱸ ᱱᱟᱣᱟ ᱞᱤᱧ ᱛᱟᱦᱮᱸ ᱞᱮᱱᱟ᱾ ᱟᱫᱚ ᱚᱱᱟ ᱠᱷᱟᱹᱛᱤᱨ ᱛᱮ ᱡᱟᱦᱟᱸ ᱥᱮᱫ ᱜᱮ ᱦᱚᱲ ᱠᱚ ᱪᱟᱞᱟᱜ ᱠᱟᱱ ᱛᱟᱦᱮᱱᱟ, ᱚᱱᱛᱮ ᱜᱮᱞᱤᱧ ᱪᱟᱞᱟᱜ ᱠᱟᱱ ᱛᱟᱦᱮᱱᱟ᱾ ᱠᱩᱞᱤ ᱞᱮᱠᱷᱟᱱ ᱜᱮᱠᱚ ᱞᱟᱹᱭ ᱫᱚᱠᱚ ᱞᱟᱹᱭᱮᱫ ᱛᱟᱦᱮᱱᱟ ᱡᱮ ᱚᱱᱛᱮ ᱪᱟᱞᱟᱜ ᱛᱟᱵᱚᱱ ᱯᱮ᱾ ᱦᱳᱭ, ᱚᱸᱰᱮ ᱜᱮ ᱦᱟᱱᱮ ᱞᱟᱭᱤᱴ ᱡᱩᱞᱩᱜ ᱠᱟᱱᱟ, ᱞᱟᱭᱤᱴ ᱠᱚᱯᱮ ᱧᱮᱧᱟᱢ ᱮᱫᱟ ᱦᱟᱱᱮ ᱦᱟᱸᱰᱮ, ᱦᱟᱱᱮ ᱯᱩᱸᱰ ᱚᱲᱟᱜ ᱫᱷᱟᱨᱮ ᱛᱮ, ᱴᱷᱤᱠ ᱟᱪᱷᱮ, ᱯᱩᱸᱰ ᱚᱲᱟᱜ ᱫᱷᱟᱨᱮ ᱨᱮ ᱦᱟᱸᱰᱮ ᱞᱟᱭᱤᱴ ᱠᱚ ᱵᱟᱝ ᱧᱮᱞᱚᱜ ᱠᱟᱱᱟ? ᱚᱸᱰᱮ ᱜᱮ ᱦᱩᱭᱩᱜ ᱠᱟᱱᱟ ᱟᱢᱨᱩ ᱦᱟᱥᱟ ᱫᱚ᱾ ᱟᱫᱚ ᱚᱸᱰᱮ ᱪᱟᱞᱟᱜ ᱞᱟᱹᱜᱤᱫ ᱜᱮ ᱟᱹᱞᱤᱧ ᱫᱚ ᱦᱟᱱᱮ ᱦᱟᱱᱛᱮ ᱟᱨᱚ 2 ᱠᱤᱞᱳᱢᱤᱴᱟᱨ ᱵᱟᱹᱲᱛᱤ ᱟᱹᱪᱩᱨ ᱦᱩᱭᱩᱜ ᱛᱟᱹᱞᱤᱧᱟ ᱢᱚᱱᱮ ᱦᱚᱭ᱾ ᱵᱟᱹᱧ ᱵᱟᱲᱟᱭᱟ ᱛᱤᱱᱟᱹᱜ ᱠᱤᱞᱳᱢᱤᱴᱟᱨᱟ, ᱠᱤᱱᱛᱩ ᱚᱱᱠᱟ ᱜᱮ ᱦᱩᱭᱩᱜᱼᱟ᱾ ᱟᱨ ᱱᱚᱜᱼᱚᱭ ᱟᱹᱞᱤᱧ ᱛᱟᱲᱟᱢ ᱠᱟᱫᱟᱞᱤᱧ, ᱚᱱᱟ ᱠᱚᱨᱮ ᱢᱳᱵᱟᱭᱤᱞ ᱨᱮ ᱪᱟᱨᱡᱽ ᱪᱟᱵᱟᱣ ᱟᱠᱟᱱ ᱛᱟᱹᱞᱤᱧᱟ᱾ ᱟᱨ ᱡᱟᱦᱟᱸ ᱞᱮᱠᱟ ᱠᱟᱛᱮ ᱪᱟᱨᱡᱽ ᱨᱮᱱᱟᱜ ᱞᱤᱧ ᱵᱮᱵᱚᱥᱛᱷᱟᱭᱟ ᱚᱸᱰᱮ, ᱡᱮ ᱢᱳᱵᱟᱭᱤᱞ ᱞᱤᱧ ᱪᱟᱨᱡᱟ᱾ ᱴᱨᱟᱠᱴᱟᱨ ᱦᱤᱡᱩᱜ ᱠᱟᱱᱟ ᱱᱚᱛᱮ᱾ ᱟᱨ ᱱᱚᱣᱟ ᱫᱚ ᱦᱩᱭᱩᱜ ᱠᱟᱱᱟ ᱪᱚᱠ, ᱡᱟᱦᱟᱸ ᱦᱟᱱᱠᱟᱛᱮ ᱨᱟᱥᱛᱟ ᱛᱮᱞᱤᱧ ᱦᱮᱡ ᱮᱱᱟ, ᱨᱚᱛᱷ ᱴᱷᱮᱱ ᱞᱤᱧ ᱵᱚᱞᱚ ᱞᱮᱱᱟ, ᱨᱚᱛᱷ ᱴᱷᱮᱱ ᱫᱚ ᱵᱟᱝ, ᱚᱱᱟ ᱢᱤᱱᱤ ᱢᱟᱨᱠᱮᱴ, ᱢᱤᱱᱤ ᱢᱟᱨᱠᱮᱴ ᱡᱟᱦᱟᱸ ᱥᱚᱡᱷᱮ ᱨᱟᱥᱛᱟ ᱦᱮᱡ ᱮᱱᱟ, ᱱᱚᱸᱰᱮ ᱡᱚᱭᱮᱱ ᱠᱟᱱᱟ, ᱱᱚᱜᱼᱚ ᱱᱚᱸᱰᱮ, ᱚᱱᱟ ᱨᱟᱥᱛᱟ ᱫᱚ ᱚᱸᱰᱮ ᱡᱚᱭᱮᱱ ᱠᱟᱱᱟ᱾ ᱱᱚᱣᱟ ᱫᱚ ᱦᱩᱭᱩᱜ ᱠᱟᱱᱟ ᱠᱚᱞᱮᱡᱽ ᱢᱳᱲ᱾ ᱪᱮᱫ ᱠᱚᱞᱮᱡᱽ ᱠᱟᱱᱟ ᱵᱟᱹᱧ ᱵᱟᱲᱟᱭᱟ, ᱵᱚᱞᱚᱨᱟᱢᱯᱩᱨ ᱠᱚᱞᱮᱡᱽ ᱜᱮ᱾ ᱟᱫᱚ ᱚᱸᱰᱮ ᱱᱚᱸᱰᱮ ᱨᱳᱰ ᱠᱞᱤᱭᱟᱨ ᱫᱚᱦᱚ ᱞᱟᱹᱜᱤᱫ ᱱᱚᱸᱰᱮ ᱜᱟᱹᱰᱤ ᱠᱚ ᱵᱟᱠᱚ ᱯᱟᱨᱠᱤᱝ ᱦᱚᱪᱚ ᱟᱠᱟᱫ ᱠᱚᱣᱟ ᱚᱱᱟ ᱫᱷᱟᱨᱮ ᱦᱚᱸ, ᱦᱮᱸ᱾ ᱟᱨ ᱦᱟᱱᱟ ᱫᱷᱟᱨᱮ ᱨᱮ ᱯᱟᱨᱠᱤᱝ ᱢᱮᱱᱟᱜᱼᱟ, ᱱᱚᱸᱰᱮ ᱯᱨᱚᱥᱟᱥᱚᱱ ᱨᱮᱱ ᱦᱚᱲ ᱠᱚ ᱢᱮᱱᱟᱜ ᱠᱚᱣᱟ᱾ ᱟᱨ ᱚᱱᱛᱮ ᱞᱤᱧ ᱛᱟᱲᱟᱢ ᱠᱟᱫᱟᱞᱤᱧ ᱟᱹᱰᱤ ᱨᱟᱹᱜᱤ᱾ ᱚᱱᱟ ᱠᱚᱞᱮᱡᱽ ᱦᱟᱹᱨᱤᱡ ᱵᱚᱱ ᱧᱮᱞᱟ, ᱦᱮᱸ ᱥᱮ᱾ ᱛᱟᱯᱚᱨᱮ ᱠᱚᱞᱮᱡᱽ ᱛᱟᱵ ᱞᱮᱱᱠᱷᱟᱱ ᱟᱫᱚ ᱦᱟᱱᱛᱮ ᱫᱚ ᱟᱫᱚ ᱵᱟᱵᱚᱱ ᱧᱮᱞᱟ, ᱦᱟᱱᱛᱮ ᱫᱚᱵᱚᱱ ᱧᱮᱞ ᱠᱟᱫᱟ᱾ ᱦᱳᱭ᱾ ᱟᱨ ᱦᱳᱭ, ᱟᱫᱚ ᱞᱟᱹᱭ ᱫᱟᱞᱤᱧ ᱛᱤᱱᱟᱹᱜ ᱫᱟᱜᱟᱭ ᱵᱟᱭ ᱫᱟᱜᱟ, ᱦᱮᱸ ᱥᱮ᱾ ᱟᱫᱚ ᱟᱹᱞᱤᱧ ᱫᱚ ᱚᱱᱠᱟ ᱜᱮ ᱞᱤᱧ ᱦᱮᱡ ᱠᱟᱱᱟ ᱮᱢᱱᱤ ᱦᱚᱲ ᱞᱮᱠᱟ, ᱦᱮᱸ, ᱡᱟᱦᱟᱸ ᱞᱮᱠᱟ ᱵᱟᱠᱷᱟᱱ ᱯᱮ ᱞᱟᱹᱭᱟ ᱪᱮᱫ ᱞᱮᱠᱟ ᱠᱤᱱ ᱧᱮᱞᱚᱜ ᱠᱟᱱᱟ᱾ ᱟᱹᱞᱤᱧ ᱫᱚ ᱮᱢᱱᱤ ᱛᱮᱜᱮᱞᱤᱧ ᱮᱢᱱᱤ ᱞᱮᱠᱟᱱ ᱜᱮᱭᱟ, ᱦᱮᱸ, ᱚᱱᱠᱟ ᱜᱮᱞᱤᱧ ᱦᱮᱡ ᱠᱟᱱᱟ᱾ ᱟᱨ ᱱᱚᱜᱼᱚᱭ ᱱᱚᱸᱰᱮ ᱠᱷᱚᱱᱟᱜ ᱟᱫᱚ ᱟᱹᱞᱤᱧᱟᱜ ᱫᱚ ᱵᱟᱝ ᱯᱚᱨᱤᱵᱚᱨᱛᱚᱱᱚᱜᱼᱟ᱾ ᱱᱚᱸᱰᱮ ᱠᱷᱚᱱᱟᱜ ᱫᱚ ᱟᱫᱚ ᱵᱟᱹᱞᱤᱧ ᱯᱚᱨᱤᱵᱚᱨᱛᱚᱱᱚᱜᱼᱟ, ᱟᱫᱚ ᱱᱤᱝᱠᱟᱹ ᱜᱮᱞᱤᱧ ᱛᱟᱦᱮᱱᱟ᱾ ᱟᱨ ᱱᱚᱣᱟᱴᱟᱜ ᱦᱩᱭᱩᱜ ᱠᱟᱱᱟ ᱠᱚᱞᱮᱡᱽ, ᱚᱱᱮ ᱚᱱᱟ ᱥᱟᱢᱟᱝ ᱫᱷᱟᱨᱮ, ᱚᱱᱟ ᱥᱟᱢᱟᱝ ᱫᱷᱟᱨᱮ ᱦᱩᱭᱩᱜ ᱠᱟᱱᱟ ᱠᱚᱞᱮᱡᱽ, ᱚᱱᱟ ᱥᱟᱢᱟᱝ ᱫᱷᱟᱨᱮ᱾ ᱱᱚᱰᱮ ᱴᱳᱴᱳ ᱵᱟᱡᱟᱨ, ᱴᱳᱴᱳ ᱛᱮ ᱡᱟᱦᱟᱸᱭ ᱠᱚ ᱦᱮᱡ ᱠᱟᱱᱟ ᱥᱮ ᱤᱫᱤ ᱠᱚᱣᱟ ᱠᱚ, ᱱᱚᱰᱮ ᱠᱚ ᱦᱚᱦᱚ ᱵᱟᱲᱟᱭᱮᱫᱟ, ᱚᱠᱚᱭ ᱚᱠᱟ ᱨᱮᱯᱮ ᱪᱟᱞᱟᱜᱼᱟ ᱵᱟᱯᱮ ᱪᱟᱞᱟᱜᱼᱟ ᱞᱟᱹᱭ ᱯᱮ, ᱥᱮ ᱴᱳᱴᱳ ᱛᱮᱠᱚ ᱦᱮᱡ ᱠᱟᱱᱟ ᱨᱚᱛᱷ ᱧᱮᱞ ᱢᱤᱫ ᱜᱷᱟᱹᱲᱤᱡ, ᱦᱮᱸ ᱥᱮ᱾ ᱟᱨ ᱱᱚᱰᱮ ᱠᱚ ᱯᱟᱨᱠᱤᱝ ᱠᱟᱫᱟ, ᱥᱩᱨ ᱵᱟᱝᱠᱚ ᱤᱫᱤ ᱦᱚᱪᱚ ᱟᱠᱟᱫ ᱠᱚᱣᱟ᱾ ᱟᱨ ᱦᱟᱱᱟ ᱦᱩᱭᱩᱜ ᱠᱟᱱᱟ ᱠᱚᱞᱮᱡᱽ ᱢᱳᱲ᱾ ᱧᱮᱞ ᱧᱮᱞ ᱛᱮ 27 ᱢᱤᱱᱤᱴ ᱧᱮᱞ ᱜᱚᱫ ᱦᱩᱭᱱᱟ ᱢᱮᱞᱟ, ᱵᱚᱞᱚᱨᱟᱢᱯᱩᱨ ᱨᱚᱛᱷ ᱢᱮᱞᱟ᱾ ᱟᱨ ᱟᱹᱞᱤᱧ ᱫᱚᱞᱤᱧ ᱪᱟᱞᱟᱜ ᱠᱟᱱᱟ ᱟᱢᱨᱩ ᱦᱟᱥᱟ ᱜᱟᱭᱟᱱ ᱧᱮᱞ᱾ ᱛᱮᱦᱮᱧ ᱫᱚ ᱟᱢᱨᱩ ᱦᱟᱥᱟ ᱨᱮ ᱯᱟᱛᱟ ᱜᱟᱭᱟᱱ ᱢᱮᱱᱟᱜᱼᱟ᱾ ᱟᱫᱚ ᱯᱟᱛᱟ ᱮᱱᱮᱡ ᱫᱚ ᱢᱮᱱᱟᱜᱼᱟ ᱥᱮ ᱵᱟᱝ, ᱚᱦᱚᱞᱤᱧ ᱞᱟᱹᱭ ᱫᱟᱲᱮᱭᱟᱜ ᱠᱟᱱᱟ᱾ ᱟᱫᱚ ᱤᱭᱟᱹ ᱫᱚ, ᱜᱟᱭᱟᱱ ᱫᱚ ᱢᱮᱱᱟᱜᱼᱟ᱾ ᱟᱫᱚ ᱫᱟᱜ ᱡᱟᱹᱲᱤ ᱫᱚ ᱢᱟᱱᱮ ᱢᱚᱴᱟᱢᱩᱴᱤ ᱟᱹᱞᱤᱧ 2ᱴᱟ ᱥᱮᱫ ᱠᱷᱚᱱᱟᱜ ᱞᱤᱧ ᱦᱤᱡᱩᱜ ᱠᱟᱱᱟ, ᱨᱟᱥᱛᱟ ᱠᱚᱨᱮ ᱠᱷᱚᱱᱟᱜ ᱦᱚᱸ ᱫᱟᱜ ᱡᱟᱹᱲᱤ ᱫᱚ ᱵᱟᱭ ᱧᱟᱢ ᱠᱟᱜ ᱞᱤᱧᱟ᱾ ᱟᱨ ᱧᱤᱫᱟᱹ ᱵᱟᱭ ᱫᱟᱜ ᱞᱮᱠᱷᱟᱱ ᱜᱮ ᱵᱷᱟᱹᱜᱤᱜᱼᱟ, ᱡᱮᱦᱮᱛᱩ ᱫᱤᱱ ᱦᱤᱞᱳᱜ ᱜᱮ ᱫᱟᱜ ᱫᱟᱭ, ᱱᱤᱛᱚᱜ ᱦᱚᱲᱟᱜ ᱫᱟᱜ ᱨᱮᱱᱟᱜ ᱫᱚᱨᱠᱟᱨ ᱵᱟᱹᱱᱩᱜᱼᱟ᱾ ᱟᱨ ᱠᱷᱮᱛ ᱵᱟᱹᱫᱽ ᱜᱚᱴᱟ ᱯᱮᱨᱮᱡ ᱠᱟᱱᱟ, ᱡᱷᱚᱛᱚ ᱠᱷᱮᱛ ᱨᱮᱜᱮ ᱫᱟᱜ ᱢᱮᱱᱟᱜᱼᱟ᱾ ᱱᱤᱛᱚᱜ ᱦᱚᱲ ᱡᱟᱦᱟᱸᱭ ᱠᱚ ᱪᱟᱨᱟ ᱟᱹᱣᱨᱤ ᱠᱚ, ᱢᱟᱱᱮ ᱤᱛᱟᱹ ᱟᱹᱣᱨᱤ ᱠᱚ ᱜᱤᱰᱤ ᱫᱟᱲᱮᱭᱟᱜᱼᱟ, ᱩᱱᱠᱩ ᱠᱚ ᱟᱹᱣᱨᱤ, ᱢᱟᱱᱮ ᱜᱤᱰᱤ ᱨᱮᱱᱟᱜ ᱫᱟᱣ ᱜᱮ ᱵᱟᱭ ᱮᱢᱟ ᱠᱚ ᱠᱟᱱᱟ, ᱠᱟᱨᱚᱱ ᱵᱟᱹᱛᱟᱹᱲᱤ ᱵᱟᱝ ᱦᱩᱭᱩᱜ ᱠᱟᱱᱟ᱾ ᱟᱨ ᱱᱚᱜᱼᱚ ᱱᱚᱰᱮ, ᱟᱨ ᱚᱸᱰᱮ ᱦᱩᱭᱩᱜ ᱠᱟᱱᱟ ᱠᱚᱞᱮᱡᱽ, ᱵᱚᱞᱚᱨᱟᱢᱯᱩᱨ ᱠᱚᱞᱮᱡᱽ, ᱤᱧ ᱡᱟᱦᱟᱸᱧ ᱞᱟᱹᱭ ᱞᱮᱫᱟ, ᱵᱚᱞᱚᱨᱟᱢᱯᱩᱨ ᱠᱚᱞᱮᱡᱽ ᱜᱮᱠᱚ ᱞᱟᱹᱭᱫᱟ ᱚᱸᱰᱮ᱾ ᱱᱚᱣᱟ ᱫᱚ ᱦᱩᱭᱩᱜ ᱠᱟᱱᱟ ᱵᱚᱞᱚᱨᱟᱢᱯᱩᱨ ᱠᱚᱞᱮᱡᱽ ᱚᱸᱰᱮ᱾ ᱟᱫᱚ ᱪᱮᱫ ᱠᱚᱞᱮᱡᱽ ᱠᱟᱱᱟ ᱵᱟᱹᱧ ᱵᱟᱲᱟᱭᱟ, ᱚᱱᱠᱟ ᱜᱮᱠᱚ ᱚᱞ ᱠᱟᱜᱼᱟ᱾ ᱟᱨ ᱱᱚᱣᱟ ᱫᱚ ᱯᱨᱚᱛᱤᱠᱠᱷᱟᱞᱚᱭ, ᱡᱟᱦᱟᱸᱭ ᱢᱟᱹᱭ ᱵᱟᱹᱵᱩ ᱛᱟᱠᱚ ᱱᱚᱸᱰᱮ ᱠᱷᱚᱱᱟᱜ ᱠᱚ ᱫᱮᱡᱚᱜᱼᱟ, ᱟᱨ ᱡᱟᱦᱟᱸᱭ ᱠᱚᱞᱮᱡᱽ ᱠᱚ ᱦᱤᱡᱩᱜᱼᱟ, ᱱᱚᱸᱰᱮ ᱜᱮ ᱵᱟᱥ ᱠᱚ ᱛᱤᱸᱜᱩᱱᱟ᱾ ᱟᱨ ᱱᱚᱣᱟ ᱠᱚᱨᱮ ᱦᱚᱸ ᱯᱟᱨᱠᱤᱝ ᱠᱟᱱᱟ, ᱱᱚᱸᱰᱮ ᱵᱟᱭᱤᱠ ᱠᱚᱠᱚ ᱯᱟᱨᱠᱤᱝ ᱠᱟᱫᱟ᱾ ᱱᱚᱣᱟ ᱫᱚ ᱟᱹᱰᱤ ᱥᱟᱺᱜᱤᱧ ᱜᱮᱭᱟ, ᱡᱟᱦᱟᱸ ᱴᱷᱮᱱ ᱢᱮᱞᱟ ᱦᱩᱭᱩᱜ ᱠᱟᱱᱟ, ᱱᱩᱱᱟᱹᱜ ᱥᱟᱺᱜᱤᱧ ᱦᱟᱹᱨᱤᱡ ᱦᱚᱸ ᱢᱚᱴᱟᱢᱩᱴᱤ ᱜᱟᱹᱰᱤ ᱯᱟᱨᱠᱤᱝ ᱢᱮᱱᱟᱜᱼᱟ᱾ ᱢᱟᱱᱮ ᱦᱚᱲ ᱫᱚ ᱟᱹᱰᱤ ᱡᱟᱹᱥᱛᱤ ᱜᱮᱠᱚ ᱦᱮᱡ ᱞᱮᱱᱟ᱾ ᱛᱚ ᱱᱚᱣᱟ ᱦᱚᱨ ᱚᱠᱟ ᱪᱟᱞᱟᱣ ᱠᱟᱱᱟ ᱤᱧ ᱦᱚᱸ ᱵᱟᱹᱧ ᱵᱟᱲᱟᱭᱟ᱾ ᱦᱮᱸ, ᱟᱹᱞᱤᱧ ᱫᱚ ᱱᱮᱸᱰᱮ ᱦᱟᱹᱨᱤᱡ ᱜᱮᱞᱤᱧ ᱵᱟᱲᱟᱭᱟ ᱟᱨᱠᱤ᱾ ᱤᱧ ᱫᱚ ᱱᱚᱣᱟ ᱨᱟᱥᱛᱟ ᱛᱮ ᱵᱷᱩᱞ ᱠᱟᱛᱮ ᱦᱚᱸ ᱵᱟᱹᱧ ᱪᱟᱞᱟᱣ ᱵᱟᱲᱟ ᱠᱟᱱᱟ ᱡᱟᱦᱟᱸ ᱛᱤᱥ ᱦᱚᱸ ᱦᱟᱱᱛᱮ᱾ ᱟᱨ ᱱᱚᱸᱰᱮ ᱦᱩᱭᱩᱜ ᱠᱟᱱᱟ ᱠᱚᱞᱮᱡᱽ, ᱚᱸᱰᱮ ᱱᱚᱣᱟ ᱫᱚ ᱵᱚᱞᱚᱨᱟᱢᱯᱩᱨ ᱠᱚᱞᱮᱡᱽ᱾ ᱟᱨ ᱱᱚᱣᱟ ᱫᱚ ᱱᱤᱛᱚᱜ ᱦᱟᱸᱜ ᱠᱷᱟᱱ ᱢᱚᱴᱟᱢᱩᱴᱤ ᱠᱤᱪᱷᱩ ᱯᱚᱨᱮ ᱠᱷᱟᱱ ᱜᱮ ᱟᱯᱞᱳᱰᱚᱜᱼᱟ, ᱟᱨ ᱧᱟᱢ ᱟᱯᱮ᱾ ᱟᱨ ᱱᱚᱜᱼᱚ ᱱᱚᱰᱮ, ᱚᱸᱰᱮ ᱢᱮᱱ ᱜᱮᱴ ᱦᱟᱹᱨᱤᱡ ᱤᱧ ᱫᱮᱠᱷᱟᱣ ᱞᱮᱜᱮ᱾ ᱱᱚᱜᱼᱚᱭ ᱚᱱᱟ ᱠᱚᱞᱮᱡᱽ, ᱡᱟᱦᱟᱸᱭ ᱠᱚ ᱱᱚᱣᱟ ᱠᱚᱞᱮᱡᱽ ᱨᱮᱯᱮ ᱯᱟᱲᱦᱟᱜᱼᱟ, ᱠᱟᱹᱴᱤᱡ ᱠᱚᱢᱮᱱᱴ ᱛᱟᱵᱚᱱ ᱯᱮ᱾ ᱦᱮᱸ, ᱱᱚᱣᱟ ᱫᱚ ᱟᱞᱮᱭᱟᱜ ᱠᱚᱞᱮᱡᱽ ᱠᱟᱱᱟ᱾ ᱦᱮᱸ, ᱵᱚᱞᱚᱨᱟᱢᱯᱩᱨ ᱠᱚᱞᱮᱡᱽ 1985 ᱥᱟᱞ ᱨᱮ ᱛᱷᱟᱯᱚᱱ ᱞᱮᱱᱟ᱾ ᱱᱚᱜᱼᱚ ᱱᱚᱝᱠᱟ ᱜᱮᱴ ᱠᱚᱞᱮᱡᱽ ᱨᱮᱱᱟᱜ᱾ ᱦᱮᱸ, ᱪᱮᱫ ᱤᱭᱩᱱᱤᱵᱷᱟᱨᱥᱤᱴᱤ ᱟᱱᱰᱟᱨ ᱨᱮ ᱯᱟᱲᱟᱜ ᱠᱟᱱᱟ ᱵᱟᱹᱧ ᱵᱟᱲᱟᱭᱟ, ᱛᱚᱵᱮ ᱠᱟᱱᱟ ᱵᱚᱞᱚᱨᱟᱢᱯᱩᱨ ᱠᱚᱞᱮᱡᱽ᱾ ᱟᱨ ᱱᱩᱠᱤᱱ ᱱᱚᱛᱮ ᱯᱩᱥᱯᱟᱨᱟᱡᱽ ᱥᱚᱜᱚᱭ ᱠᱚᱲᱟ᱾ ᱟᱨ ᱱᱚᱰᱮ ᱵᱟᱫ ᱯᱚᱛᱟᱠᱟ, ᱱᱚᱣᱟ ᱫᱚ ᱫᱤᱠ ᱱᱤᱨᱱᱚᱭ ᱡᱚᱱᱛᱨᱚ᱾ ᱱᱚᱣᱟ ᱟᱹᱰᱤ ᱫᱤᱱ ᱵᱟᱹᱧ ᱧᱮᱞ ᱠᱟᱫ ᱛᱟᱦᱮᱱᱟ, ᱱᱚᱜᱼᱚᱭ ᱟᱹᱪᱩᱨᱚᱜ ᱠᱟᱱ ᱜᱮᱭᱟ ᱦᱚᱭᱛᱮ, ᱦᱮᱸ ᱥᱮ? ᱱᱚᱣᱟ ᱫᱚ ᱱᱮᱛᱟᱨ ᱫᱚ ᱵᱟᱝ ᱠᱚ ᱫᱚᱦᱚ ᱠᱟᱫᱟ, ᱱᱮᱛᱟᱨ ᱵᱟᱝ ᱧᱟᱯᱟᱢᱚᱜ ᱠᱟᱱᱟ ᱱᱚᱣᱟ ᱡᱤᱱᱤᱥ ᱫᱚ᱾ ᱦᱮᱸ, ᱵᱟᱠᱷᱟᱱ ᱫᱚ ᱯᱟᱹᱦᱤᱞ ᱥᱮᱬᱟ ᱥᱮᱬᱟ ᱚᱲᱟᱜ ᱪᱮᱛᱟᱱ ᱨᱮ, ᱵᱤᱞᱰᱤᱝ ᱪᱮᱛᱟᱱ ᱨᱮ ᱱᱚᱝᱠᱟᱱᱟᱜ ᱵᱟᱫ ᱯᱚᱛᱟᱠᱟ ᱡᱤᱱᱤᱥ ᱠᱚ ᱫᱚᱦᱚᱭ ᱛᱟᱦᱮᱸᱫ᱾ ᱛᱚ ᱟᱫᱚ ᱵᱮᱥᱤ ᱵᱷᱤᱰᱤᱭᱳ ᱵᱟᱵᱚᱱ ᱢᱟᱨᱟᱝᱟ, ᱦᱮᱸ ᱥᱮ? ᱡᱟᱦᱟᱸ ᱠᱚᱯᱮ ᱧᱮᱞ ᱮᱫᱟ, ᱟᱨᱚ ᱚᱱᱠᱟ ᱜᱮ ᱧᱮᱞ ᱤᱫᱤ ᱛᱟᱵᱚᱱ ᱯᱮ, ᱟᱨᱚ ᱛᱟᱭᱚᱢ ᱫᱟᱨᱟᱢ ᱚᱱᱠᱟ ᱜᱮ ᱵᱷᱤᱰᱤᱭᱳ ᱠᱚ ᱟᱯᱞᱳᱰᱚᱜᱼᱟ᱾ ᱛᱚ ᱥᱟᱱᱟᱢ ᱠᱚ ᱡᱚᱦᱟᱨ ᱜᱮ, ᱵᱟᱭ ᱵᱟᱭ᱾ ᱱᱚᱛᱮ ᱟᱹᱞᱤᱧ ᱥᱮᱫ ᱥᱟᱹᱜᱩᱱ ᱧᱤᱫᱟᱹ ᱨᱮ ᱥᱟᱹᱜᱩᱱ ᱡᱚᱦᱟᱨ᱾